ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱛᱮᱦᱮᱧ ᱫᱚ ᱤᱝᱨᱮᱡᱤ ᱡᱟᱱᱩᱣᱟᱨᱤ ᱪᱟᱸᱫᱳ ᱨᱮᱱᱟᱜ ᱫᱚᱥᱟᱨ ᱢᱟᱹᱦᱤᱛ᱾ ᱛᱮᱦᱮᱧ ᱞᱮᱠᱟᱱ ᱢᱟᱹᱦᱤᱛ ᱨᱮᱜᱮ ᱵᱤᱝᱥᱚ ᱥᱚᱛᱟᱵᱫᱤ ᱨᱮᱱᱟᱜ 60 ᱫᱚᱥᱚᱠ ᱨᱤᱱᱤᱡ ᱧᱩᱢ ᱩᱨᱩᱢ ᱚᱱᱚᱬᱦᱤᱭᱟᱹ ᱱᱩᱱᱩᱞᱟᱞ ᱦᱮᱢᱵᱽᱨᱚᱢ ᱴᱷᱟᱹᱢᱯᱟᱹ ᱴᱷᱟᱲᱟᱝ ᱫᱚᱭ ᱡᱟᱱᱟᱢ ᱞᱮᱱᱟ᱾ ᱥᱟᱞ ᱫᱚ ᱛᱟᱦᱮᱸ ᱠᱟᱱᱟ 1935, ᱢᱮᱱᱮᱠ 1935 ᱥᱟᱞ᱾ ᱩᱱ ᱚᱠᱛᱚ ᱨᱮᱱᱟᱜ ᱵᱤᱦᱟᱨ ᱯᱚᱱᱚᱛ ᱫᱩᱢᱠᱟ ᱡᱮᱞᱟ ᱨᱮᱱᱟᱜ ᱡᱟᱢᱛᱟᱲᱟ ᱥᱩᱨ ᱵᱮᱣᱟ ᱟᱛᱳ ᱨᱮ ᱴᱷᱟᱹᱢᱯᱟᱹ ᱴᱷᱟᱲᱟᱝ ᱫᱚᱭ ᱡᱟᱱᱟᱢ ᱞᱮᱱᱟ᱾ ᱱᱟᱦᱟᱜ ᱱᱚᱣᱟ ᱫᱚ ᱡᱷᱟᱲᱠᱷᱚᱸᱰ ᱯᱚᱱᱚᱛ ᱨᱮ ᱯᱟᱲᱟᱣ ᱟᱠᱟᱱᱟ᱾ ᱟᱯᱟᱛ ᱧᱩᱛᱩᱢ ᱫᱚ ᱠᱤᱥᱩᱱ ᱦᱮᱢᱵᱽᱨᱚᱢ, ᱜᱚᱜᱚ ᱫᱚ ᱥᱟᱨᱚᱫᱤ᱾ ᱱᱩᱱᱩᱞᱟᱞ ᱦᱮᱢᱵᱽᱨᱚᱢ ᱫᱚ ᱟᱛᱳ ᱥᱠᱩᱞ ᱠᱷᱚᱱ ᱜᱮ ᱥᱮᱪᱮᱫ ᱫᱚ ᱮᱛᱚᱦᱚᱵ ᱞᱮᱱ ᱛᱟᱭᱟ᱾ ᱠᱤᱪᱷᱩ ᱫᱤᱱ ᱥᱟᱦᱟᱨᱰᱟᱨ ᱥᱠᱩᱞ ᱨᱮ ᱯᱟᱲᱦᱟᱣ ᱛᱟᱭᱱᱚᱢ ᱡᱟᱢᱛᱟᱲᱟ ᱨᱮᱭᱟᱜ ᱡᱚᱝ ᱵᱟᱦᱟᱫᱩᱨ ᱠᱚᱨᱳᱱᱮᱥᱚᱱ ᱦᱟᱭ ᱥᱠᱩᱞ ᱨᱮ 10 ᱪᱟᱱᱟᱪ ᱫᱷᱟᱹᱵᱤᱡ ᱮ ᱯᱟᱲᱦᱟᱣ ᱞᱮᱱᱟ᱾ ᱥᱟᱞ ᱫᱚ ᱛᱟᱦᱮᱸ ᱠᱟᱱᱟ 1954 ᱥᱮ 1954 ᱥᱟᱞ᱾ ᱪᱟᱥᱵᱟᱥ ᱠᱟᱹᱢᱤ ᱜᱮ ᱟᱹᱥᱩᱞᱚᱜ ᱰᱟᱦᱟᱨ ᱛᱟᱦᱮᱸ ᱠᱟᱱ ᱛᱟᱭ ᱨᱮᱦᱚᱸ, ᱟᱭᱢᱟ ᱞᱮᱠᱟᱱ ᱥᱚᱨᱠᱟᱨᱤ ᱵᱮᱥᱚᱨᱠᱟᱨᱤ ᱜᱟᱶᱛᱟ ᱠᱚ ᱥᱟᱶ 1966 ᱥᱟᱞ ᱫᱷᱟᱹᱵᱤᱡ ᱡᱚᱯᱲᱟᱣ ᱮ ᱛᱟᱦᱮᱸ ᱠᱟᱱᱟ᱾ ᱚᱱᱚᱬᱦᱤᱭᱟᱹ ᱱᱩᱱᱩᱞᱟᱞ ᱦᱮᱢᱵᱽᱨᱚᱢ ᱫᱚ 1967 ᱥᱟᱞ ᱠᱷᱚᱱ ᱥᱟᱶᱛᱟ ᱥᱩᱥᱟᱹᱨ ᱠᱟᱹᱢᱤ ᱨᱮ ᱟᱬᱜᱚ ᱠᱟᱛᱮ ᱨᱮᱸᱜᱮᱡ ᱡᱟᱞᱟ ᱦᱟᱹᱯᱤᱫ ᱨᱮᱱᱟᱜ ᱠᱟᱹᱢᱤ ᱦᱚᱨᱟᱭ ᱥᱟᱵ ᱞᱮᱫᱟ᱾ ᱱᱚᱝᱠᱟᱱ ᱠᱟᱹᱢᱤ ᱠᱚ ᱛᱟᱞᱟᱨᱮ ᱛᱟᱦᱮᱸ ᱠᱟᱛᱮ ᱨᱮᱦᱚᱸ ᱴᱷᱟᱹᱢᱯᱟᱹ ᱴᱷᱟᱲᱟᱝ ᱫᱚ ᱥᱟᱶᱦᱮᱫ ᱦᱟᱨᱟᱵᱩᱨᱩ ᱞᱟᱹᱜᱤᱫ ᱚᱞ ᱵᱷᱮᱫ ᱨᱮᱭ ᱛᱟᱦᱮᱸ ᱠᱟᱱᱟ᱾ ᱚᱞ ᱱᱮᱥᱟ ᱫᱚ ᱥᱠᱩᱞ ᱡᱤᱭᱚᱱ ᱠᱷᱚᱱ ᱜᱮ ᱛᱟᱦᱮᱸ ᱠᱟᱱ ᱛᱟᱭᱟ᱾ ᱟᱡᱟᱜ ᱡᱚᱠᱷᱚᱱ ᱡᱩᱣᱟᱹᱱ ᱩᱢᱮᱨ, ᱩᱱ ᱚᱠᱛᱚ ᱨᱮᱜᱮ ᱦᱚᱲ ᱥᱚᱝᱵᱟᱫ ᱯᱟᱛᱷᱟᱢ ᱧᱟᱢ ᱠᱟᱛᱮ ᱟᱡᱟᱜ ᱥᱤᱨᱡᱚᱱ ᱠᱟᱹᱢᱤ ᱨᱮ ᱩᱫᱽᱜᱟᱹᱣ ᱮᱛᱚᱦᱚᱵ ᱮᱱᱟ᱾ ᱦᱚᱲ ᱥᱚᱝᱵᱟᱫ ᱯᱟᱛᱷᱟᱢ ᱨᱮ ᱟᱹᱛᱷᱟᱹᱢ ᱚᱱᱚᱬᱦᱮ, ᱠᱟᱹᱦᱱᱤ, ᱜᱟᱭᱟᱱ ᱠᱚ ᱪᱷᱟᱯᱟ ᱥᱚᱫᱚᱨ ᱟᱠᱟᱱ ᱛᱟᱭᱟ᱾ ᱥᱟᱶᱦᱮᱫ ᱥᱩᱢᱩᱝ ᱫᱚ ᱵᱟᱝ, ᱦᱚᱲ ᱦᱚᱯᱚᱱᱟᱜ ᱞᱟᱠᱪᱟᱨ ᱯᱟᱦᱴᱟ ᱨᱮᱦᱚᱸ ᱱᱩᱱᱩᱞᱟᱞ ᱫᱚ ᱜᱟᱹᱠᱷᱩᱲᱤᱭᱟᱹᱭ ᱛᱟᱦᱮᱸ ᱠᱟᱱᱟ᱾ ᱚᱱᱚᱬᱦᱤᱭᱟᱹᱣᱟᱜ ᱫᱚ ᱢᱤᱫᱴᱟᱝ ᱥᱩᱢᱩᱝ ᱚᱱᱚᱬᱦᱮ ᱯᱚᱛᱚᱵ ᱨᱮᱭᱟᱜ ᱰᱚᱜᱚᱨ ᱧᱟᱢ ᱟᱠᱟᱱᱟ᱾ ᱚᱱᱟ ᱫᱚ 1985 ᱥᱮ 1985 ᱥᱟᱞ ᱨᱮ ᱪᱷᱟᱯᱟ ᱥᱚᱫᱚᱨ ᱞᱮᱱᱟ᱾ ᱯᱚᱛᱚᱵ ᱧᱩᱛᱩᱢ ᱫᱚ ᱫᱩᱞᱟᱹᱲ ᱪᱤᱱᱦᱟᱹ᱾ ᱱᱩᱱᱩᱞᱟᱞᱟᱜ ᱚᱱᱚᱬᱦᱮ ᱨᱮ ᱟᱫᱷᱩᱱᱤᱠᱚᱛᱟ ᱥᱮ ᱱᱟᱱᱟᱦᱟᱜ ᱨᱮᱭᱟᱜ ᱪᱤᱱᱦᱟᱹ ᱥᱮ ᱪᱷᱟᱯ ᱢᱮᱱᱟᱜᱼᱟ᱾ ᱵᱤᱥᱚᱭ ᱥᱮᱫ ᱛᱮᱫᱚ ᱞᱟᱠᱪᱟᱨ ᱦᱟᱨᱟᱵᱩᱨᱩ ᱨᱮᱱᱟᱜ ᱡᱟᱦᱟᱸ ᱠᱩᱠᱢᱩᱭ ᱧᱮᱞ ᱞᱮᱫᱟ, ᱚᱱᱟ ᱠᱩᱠᱢᱩ ᱨᱮᱱᱟᱜ ᱠᱟᱛᱷᱟ ᱜᱮ ᱜᱟᱜ ᱢᱮᱥᱟ ᱟᱠᱟᱱᱟ ᱟᱡᱟᱜ ᱚᱱᱚᱬᱦᱮ ᱨᱮ᱾ ᱱᱩᱱᱩᱞᱟᱞ ᱦᱮᱢᱵᱽᱨᱚᱢ ᱴᱷᱟᱹᱢᱯᱩ ᱴᱷᱟᱲᱟᱝ ᱫᱚ ᱯᱟᱛᱷᱟᱢ ᱥᱟᱥᱟᱯᱲᱟᱣᱤᱡ ᱞᱮᱠᱟᱛᱮᱦᱚᱸ ᱜᱟᱹᱠᱷᱩᱲᱮ ᱛᱟᱦᱮᱸ ᱠᱟᱱᱟ᱾ ᱚᱱᱩᱨᱚᱢ ᱧᱩᱛᱩᱢᱟᱱ ᱢᱤᱫ ᱯᱟᱛᱷᱟᱢ 1987 ᱠᱷᱚᱱ 1988 ᱥᱟᱞ ᱫᱷᱟᱹᱵᱤᱡ ᱥᱟᱥᱟᱯᱲᱟᱣᱤᱡ ᱞᱮᱠᱟᱛᱮᱭ ᱠᱟᱹᱢᱤ ᱟᱠᱟᱫᱟ᱾ 1994 ᱥᱟᱞ ᱠᱷᱚᱱ ᱞᱟᱝᱛᱤᱛᱤ ᱧᱩᱛᱩᱢᱟᱱ ᱢᱤᱫ ᱯᱟᱛᱷᱟᱢ ᱦᱚᱸᱭ ᱥᱟᱯᱲᱟᱣ ᱞᱮᱫᱟ᱾ ᱥᱟᱶᱦᱮᱫ ᱨᱮ ᱮᱱᱮᱢ ᱠᱷᱟᱹᱛᱤᱨ ᱟᱭᱢᱟ ᱥᱤᱨᱯᱟᱹ ᱦᱚᱸᱠᱚ ᱪᱟᱞ ᱟᱠᱟᱣᱟᱫᱮᱭᱟ᱾ ᱡᱮᱞᱮᱠᱟ, 1970 ᱥᱟᱞ ᱨᱮ ᱨᱟᱸᱪᱤ ᱨᱮᱭᱟᱜ ᱱᱟᱜᱽᱯᱩᱨᱤ ᱵᱷᱟᱥᱟ ᱯᱚᱨᱤᱥᱚᱫᱽ ᱯᱟᱦᱴᱟ ᱠᱷᱚᱱ ᱟᱨ 1983 ᱥᱟᱞ ᱨᱮ ᱵᱤᱦᱟᱨ ᱥᱚᱨᱠᱟᱨᱟᱜ ᱨᱟᱡᱽᱵᱷᱟᱥᱟ ᱯᱟᱦᱴᱟ ᱠᱷᱚᱱ ᱡᱚᱱᱚᱡᱟᱛᱤᱭᱚ ᱜᱨᱚᱱᱛᱷᱚ ᱥᱤᱨᱯᱟᱹ ᱮᱢᱟᱱᱟᱜ ᱠᱚᱭ ᱧᱟᱢ ᱞᱮᱫᱟ᱾ ᱱᱩᱱᱩᱞᱟᱞ ᱦᱮᱢᱵᱽᱨᱚᱢ ᱛᱮᱦᱮᱧ ᱟᱵᱚ ᱛᱟᱞᱟᱨᱮ ᱵᱟᱹᱱᱩᱜᱮ ᱨᱮᱦᱚᱸ, ᱟᱡᱟᱜ ᱥᱟᱶᱦᱮᱫ ᱮᱱᱮᱢ ᱥᱟᱱᱛᱟᱲᱤ ᱥᱟᱶᱦᱮᱫ ᱱᱟᱜᱟᱢ ᱨᱮ ᱡᱟᱭᱡᱩᱜᱽ ᱡᱤᱭᱟᱹᱲ ᱛᱟᱦᱮᱱᱟ᱾ ᱟᱸᱡᱚᱢ ᱠᱮᱫ ᱛᱟᱵᱚᱱᱟᱯᱮ ᱛᱮᱦᱮᱧᱟᱜ ᱠᱟᱛᱷᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱠᱟᱫᱟᱭ, ᱠᱟᱹᱣᱰᱤ ᱟᱹᱨᱤ ᱵᱟᱲᱦᱟᱣ ᱠᱟᱱ ᱨᱮ ᱵᱷᱟᱨᱚᱛ ᱫᱚ ᱱᱟᱣᱟ ᱨᱮᱠᱚᱨᱰ ᱮ ᱛᱮᱭᱟᱨ ᱟᱠᱟᱫᱟ᱾ ᱯᱟᱨᱚᱢᱮᱱ 10 ᱥᱮᱨᱢᱟ ᱨᱮ ᱫᱤᱥᱚᱢ ᱨᱮ ᱩᱛᱱᱟᱹᱣ ᱩᱰᱟᱹᱱ ᱵᱚᱱᱫᱚᱨ ᱨᱮᱭᱟᱜ ᱞᱮᱠᱷᱟ 74 ᱠᱷᱚᱱᱟᱜ ᱵᱟᱲᱦᱟᱣ ᱠᱟᱛᱮ 150 ᱜᱚᱴᱟᱝ ᱦᱩᱭ ᱟᱠᱟᱱᱟ᱾ 2001 ᱥᱟᱞᱮ ᱠᱷᱚᱱ ᱵᱚᱱᱫᱚᱨ ᱠᱚᱛᱮ ᱡᱤᱱᱤᱥ ᱯᱟᱹᱛᱤ ᱜᱮᱢᱮᱨ ᱦᱚᱸ ᱵᱟᱲᱦᱟᱣ ᱟᱠᱟᱱᱟ᱾ ᱛᱟᱢᱤᱞᱱᱟᱰᱩ ᱨᱮᱭᱟᱜ ᱛᱤᱨᱩᱪᱤᱨᱟᱯᱚᱞᱞᱤ ᱨᱮ ᱵᱷᱟᱨᱚᱛᱤᱫᱟᱥᱟᱱ ᱡᱮᱜᱮᱛ ᱵᱤᱨᱫᱟᱹᱜᱟᱲ ᱨᱮᱭᱟᱜ 38 ᱟᱱᱟᱜ ᱥᱚᱢᱟᱵᱚᱨᱛᱚᱱ ᱟᱠᱷᱲᱟ ᱨᱮ ᱥᱮᱞᱮᱫ ᱠᱟᱛᱮ ᱩᱱᱤ ᱫᱚᱭ ᱞᱟᱹᱭ ᱠᱟᱫᱟ, ᱵᱮᱵᱽᱥᱟ ᱵᱟᱹᱱᱤᱡᱽ ᱨᱮ ᱚᱞ ᱛᱚᱞ ᱟᱠᱟᱱ ᱵᱟᱨ ᱯᱮ ᱜᱚᱴᱟᱝ ᱪᱩᱠᱛᱤ ᱫᱤᱥᱚᱢ ᱨᱮᱭᱟᱜ ᱡᱤᱱᱤᱥ ᱯᱟᱹᱛᱤ ᱟᱨ ᱥᱟᱨᱵᱷᱟᱨ ᱞᱟᱹᱜᱤᱫ ᱱᱟᱣᱟ ᱵᱟᱡᱟᱨ ᱮ ᱛᱮᱭᱟᱨᱟ, ᱥᱟᱶᱛᱮ ᱫᱤᱥᱚᱢ ᱨᱮᱱ ᱱᱟᱣᱟ ᱡᱩᱣᱟᱹᱱ ᱠᱚ ᱞᱟᱹᱜᱤᱫ ᱟᱹᱰᱤᱜᱟᱱ ᱥᱩᱡᱳᱜᱽ ᱮ ᱮᱢ ᱫᱟᱲᱮᱭᱟᱜᱼᱟ᱾ ᱛᱮᱦᱮᱧ ᱚᱱᱟ ᱡᱚᱢᱮᱞᱟᱭ ᱠᱷᱚᱱᱟᱜ ᱜᱮ ᱚᱱᱟ ᱯᱚᱱᱚᱛ ᱨᱮ ᱩᱰᱟᱹᱱ ᱥᱟᱜᱟᱲᱚᱢ, ᱨᱮᱞ, ᱥᱚᱲᱚᱠ, ᱥᱩᱱᱩᱢ, ᱜᱮᱥ, ᱡᱟᱦᱟᱡᱽ ᱟᱨ ᱞᱟᱯᱷᱟᱝ ᱥᱮᱪᱮᱫ ᱨᱮ 20,000 ᱠᱟᱨᱳᱲ ᱴᱟᱠᱟ ᱠᱷᱚᱱᱟᱜ ᱦᱚᱸ ᱰᱷᱮᱨ ᱜᱚᱱᱚᱝ ᱟᱱᱟᱜ ᱟᱭᱢᱟ ᱩᱛᱱᱟᱹᱣ ᱞᱮᱠᱟᱱᱟᱜ ᱯᱟᱱᱛᱷᱟ ᱩᱰᱷᱟᱹᱣ ᱥᱟᱶᱛᱮ ᱫᱷᱤᱨᱤ ᱵᱤᱫ ᱥᱟᱹᱜᱩᱱ ᱠᱮᱫᱟ᱾ ᱚᱱᱟ ᱢᱩᱫᱽᱨᱮ 1100 ᱠᱟᱨᱳᱲ ᱴᱟᱠᱟ ᱠᱷᱚᱨᱚᱪ ᱠᱟᱛᱮ ᱛᱮᱭᱟᱨ ᱟᱠᱟᱱ ᱛᱤᱨᱩᱪᱤᱨᱟᱯᱚᱞᱞᱤ ᱡᱮᱜᱮᱛᱟᱹᱨᱤ ᱩᱰᱟᱹᱱ ᱵᱚᱱᱫᱚᱨ ᱨᱮᱭᱟᱜ ᱱᱟᱣᱟ ᱴᱟᱨᱢᱤᱱᱟᱞ ᱦᱚᱸᱭ ᱩᱰᱷᱟᱹᱣ ᱥᱟᱹᱜᱩᱱ ᱠᱮᱫᱟ᱾ ᱚᱱᱟ ᱛᱟᱭᱚᱢ ᱢᱟᱨᱟᱝ ᱢᱚᱱᱛᱨᱤᱭᱟᱜ ᱞᱟᱠᱷᱟᱫᱤᱯ ᱥᱮᱴᱮᱨᱚᱜ ᱨᱮᱭᱟᱜ ᱠᱟᱛᱷᱟ᱾ ᱚᱸᱰᱮ 1150 ᱠᱟᱨᱳᱲ ᱴᱟᱠᱟ ᱠᱷᱚᱨᱚᱪ ᱠᱟᱛᱮ ᱡᱩᱫᱟᱹ ᱡᱩᱫᱟᱹ ᱯᱟᱱᱛᱷᱟ ᱩᱰᱷᱟᱹᱣ ᱨᱮᱱᱟᱜ ᱠᱟᱛᱷᱟ᱾ ᱟᱫᱟᱛᱤ ᱡᱩᱫᱟᱹ ᱡᱩᱫᱟᱹ ᱩᱛᱱᱟᱹᱣ ᱟᱠᱟᱱ ᱯᱟᱱᱛᱷᱟ ᱞᱟᱹᱭᱛᱮ ᱥᱩᱵᱤᱫᱷᱟ ᱠᱚ ᱧᱟᱢᱮᱫ ᱠᱟᱱ ᱦᱚᱲ ᱠᱚ ᱫᱤᱥᱟᱹᱛᱮ ᱵᱷᱟᱥᱚᱱ ᱮᱢ ᱨᱮᱭᱟᱜ ᱠᱟᱛᱷᱟ ᱦᱚᱸ ᱢᱮᱱᱟᱜᱼᱟ᱾ ᱜᱟᱯᱟ ᱛᱤᱠᱤᱱ ᱚᱠᱛᱮ ᱞᱟᱠᱷᱟᱫᱤᱯ ᱨᱮᱭᱟᱜ ᱠᱟᱵᱟᱨᱟᱛᱛᱤ ᱠᱷᱚᱱᱟᱜ ᱴᱮᱞᱤ ᱡᱳᱜᱟᱡᱳᱜᱽ, ᱧᱩᱭ ᱫᱟᱜ, ᱥᱳᱨᱚ ᱵᱤᱡᱽᱞᱤ ᱟᱨ ᱦᱚᱲᱢᱚ ᱥᱟᱶᱟᱨ ᱞᱮᱠᱟᱱᱟᱜ ᱩᱛᱱᱟᱹᱣ ᱯᱟᱱᱛᱷᱟ ᱞᱟᱹᱭᱛᱮ ᱫᱷᱤᱨᱤᱭ ᱵᱤᱫ ᱥᱟᱹᱜᱩᱱᱟ ᱢᱮᱱᱛᱮ ᱵᱟᱲᱟᱭ ᱠᱟᱱᱟ᱾ ᱱᱟᱣᱟ ᱵᱷᱟᱨᱚᱛᱤᱭᱚ ᱱᱮᱭ ᱥᱚᱝᱦᱤᱛᱟ ᱨᱮ ᱥᱚᱲᱚᱠ ᱵᱮᱜᱚᱨ ᱛᱮ ᱥᱟᱹᱡᱟᱹᱭ ᱟᱨ ᱡᱩᱨᱤᱢᱟᱱᱟ ᱨᱮᱭᱟᱜ ᱠᱚᱰᱨᱟ ᱟᱹᱨᱤ ᱵᱤᱨᱩᱫᱽ ᱛᱮ ᱯᱚᱪᱷᱤᱢ ᱵᱟᱝᱞᱟ ᱦᱤᱞᱳᱜ ᱫᱤᱥᱚᱢ ᱨᱮᱭᱟᱜ ᱡᱩᱫᱟᱹ ᱡᱩᱫᱟᱹ ᱮᱞᱟᱠᱟ ᱠᱷᱚᱱ ᱞᱚᱨᱤ, ᱴᱨᱟᱠ, ᱴᱨᱮᱞᱟᱨ, ᱴᱮᱝᱠᱟᱨ ᱰᱨᱟᱭᱵᱷᱟᱨ ᱠᱚᱣᱟᱜ ᱟᱹᱲᱤᱥ ᱵᱮᱡᱟᱨ ᱥᱚᱫᱚᱨ ᱛᱮ ᱚᱱᱟ ᱮᱞᱟᱠᱟ ᱨᱮᱭᱟᱜ ᱥᱟᱵᱤᱠ ᱡᱤᱭᱚᱱ ᱨᱮ ᱚᱨᱥᱚᱝ ᱯᱟᱲᱟᱣ ᱠᱟᱱᱟ᱾ ᱠᱳᱞᱠᱟᱛᱟ ᱨᱮᱭᱟᱜ ᱠᱷᱤᱫᱤᱨᱯᱩᱨ ᱮᱞᱟᱠᱟ, ᱛᱟᱨᱟᱛᱚᱞᱟ ᱨᱮᱭᱟᱜ ᱦᱟᱭᱤᱰ ᱨᱳᱰ ᱥᱟᱶᱛᱮ ᱩᱛᱛᱚᱨ 24 ᱯᱚᱨᱜᱚᱱᱟ ᱨᱮᱭᱟᱜ ᱵᱟᱢᱩᱱᱜᱟᱪᱷᱤ ᱮᱞᱟᱠᱟ ᱨᱮ ᱥᱮᱛᱟᱜ ᱠᱷᱚᱱᱟᱜ ᱜᱮ ᱥᱚᱲᱚᱠ ᱪᱮᱛᱟᱱ ᱴᱨᱟᱠ, ᱢᱤᱱᱤ ᱴᱨᱟᱠ, ᱴᱨᱮᱞᱟᱨ ᱛᱤᱸᱜᱩ ᱠᱟᱛᱮ ᱟᱹᱲᱤᱥ ᱵᱮᱡᱟᱨ ᱠᱚ ᱥᱚᱫᱚᱨ ᱠᱟᱱᱟ ᱰᱨᱟᱭᱵᱷᱟᱨ ᱠᱚ᱾ ᱟᱹᱰᱤ ᱥᱟᱸᱜᱮ ᱦᱚᱲ ᱮᱴᱠᱮᱴᱚᱬᱮ ᱨᱮᱠᱚ ᱧᱩᱨ ᱟᱠᱟᱱᱟ᱾ ᱱᱚᱣᱟ ᱢᱟᱲᱟᱝ ᱦᱩᱜᱽᱞᱤ ᱨᱮᱭᱟᱜ ᱰᱟᱱᱠᱩᱱᱤ ᱟᱨ ᱯᱚᱪᱷᱤᱢ ᱢᱮᱫᱤᱱᱤᱯᱩᱨ ᱨᱮᱭᱟᱜ ᱱᱟᱨᱟᱭᱚᱱᱜᱚᱲ ᱨᱮᱦᱚᱸ ᱱᱚᱝᱠᱟᱱᱟᱜ ᱯᱨᱚᱛᱤᱵᱟᱫ ᱧᱮᱞ ᱟᱠᱟᱱᱟ᱾ ᱵᱤᱦᱟᱨ, ᱯᱟᱧᱡᱟᱵᱽ, ᱢᱚᱦᱟᱨᱟᱥᱴᱨᱚ, ᱦᱤᱢᱟᱪᱚᱞ ᱯᱨᱚᱫᱮᱥ ᱟᱨ ᱪᱷᱚᱛᱛᱤᱥᱜᱚᱲ ᱨᱮᱦᱚᱸ ᱯᱨᱚᱛᱤᱵᱟᱫ ᱨᱮᱭᱟᱜ ᱠᱷᱚᱵᱚᱨ ᱧᱟᱢ ᱟᱠᱟᱱᱟ᱾ ᱠᱮᱱᱫᱨᱤᱭᱚ ᱥᱩᱛᱨᱮᱛ ᱚᱡᱚᱭ ᱵᱷᱟᱞᱞᱟ ᱛᱮᱦᱮᱧ ᱥᱤᱸᱜᱟᱹᱲ ᱚᱠᱛᱮ ᱰᱨᱟᱭᱵᱷᱟᱨ ᱠᱚᱣᱟᱜ ᱜᱟᱶᱛᱟ ᱚᱞ ᱤᱱᱰᱤᱭᱟ ᱢᱳᱴᱚᱨ ᱴᱨᱟᱱᱥᱯᱳᱨᱴ ᱠᱚᱝᱜᱨᱮᱥ ᱥᱟᱶᱛᱮ ᱫᱩᱯᱲᱩᱵ ᱮ ᱥᱮᱞᱮᱫ ᱟᱠᱟᱱᱟ᱾ ᱯᱨᱚᱫᱮᱥ ᱠᱚᱝᱜᱨᱮᱥ ᱯᱟᱨᱥᱮᱛ ᱚᱫᱷᱤᱨ ᱨᱚᱧᱡᱚᱱ ᱪᱳᱣᱫᱷᱩᱨᱤ ᱦᱚᱸ ᱴᱨᱟᱠ ᱰᱨᱟᱭᱵᱷᱟᱨ ᱠᱚᱣᱟᱜ ᱱᱚᱣᱟ ᱫᱟᱹᱵᱤ ᱠᱚ ᱪᱮᱛᱟᱱ ᱥᱟᱯᱳᱨᱴ ᱢᱮᱱᱟᱜ ᱟᱠᱟᱫ ᱛᱟᱭᱟ ᱢᱮᱱᱛᱮᱭ ᱞᱟᱹᱭ ᱥᱚᱫᱚᱨ ᱟᱠᱟᱫᱟ᱾ ᱪᱟᱸᱫᱚ ᱨᱮ ᱵᱟᱝ ᱨᱮᱦᱚᱸ 50,000 ᱴᱟᱠᱟ ᱨᱳᱡᱽᱜᱟᱨ ᱱᱤᱥᱪᱤᱛ ᱞᱟᱹᱜᱤᱫ ᱛᱮ ᱥᱟᱶᱛᱮ ᱟᱨᱦᱚᱸ ᱡᱩᱫᱟᱹ ᱡᱩᱫᱟᱹ ᱫᱟᱹᱵᱤ ᱟᱛᱮ ᱨᱮᱥᱚᱱ ᱰᱤᱞᱟᱨ ᱠᱚᱣᱟᱜ ᱥᱚᱝᱜᱚᱴᱷᱚᱱ All India Fair Price Shop Dealers Federation ᱟᱜ ᱦᱚᱦᱚᱛᱮ ᱚᱱᱤᱥᱪᱤᱛ ᱠᱟᱞ ᱨᱮᱭᱟᱜ ᱫᱷᱚᱨᱢᱚᱜᱷᱚᱴ ᱛᱮ ᱯᱚᱪᱷᱤᱢ ᱵᱟᱝᱞᱟ ᱨᱮᱦᱚᱸ ᱚᱨᱥᱚᱝ ᱯᱟᱲᱟᱣ ᱟᱠᱟᱱᱟ᱾ ᱯᱚᱱᱚᱛ ᱨᱮᱱ ᱵᱟᱝ ᱨᱮᱦᱚᱸ 18,000 ᱨᱮᱥᱚᱱ ᱫᱚᱠᱟᱱ ᱵᱚᱱᱫᱚ ᱢᱮᱱᱟᱜᱼᱟ ᱢᱮᱱᱛᱮ ᱯᱷᱮᱰᱟᱨᱮᱥᱚᱱ ᱛᱚᱨᱚᱯ ᱠᱷᱚᱱᱟᱜ ᱫᱟᱹᱵᱤ ᱦᱩᱭ ᱟᱠᱟᱱᱟ᱾ ᱨᱮᱥᱚᱱ ᱥᱟᱨᱵᱷᱟᱨ ᱴᱷᱟᱠᱮᱫ ᱟᱠᱟᱱ ᱠᱷᱟᱹᱛᱤᱨ ᱥᱟᱵᱷᱟᱵᱤᱠ ᱡᱤᱭᱚᱱ ᱨᱮ ᱚᱨᱥᱚᱝ ᱯᱟᱲᱟᱣ ᱜᱚᱫ ᱟᱠᱟᱱᱟ᱾ ᱫᱟᱨᱟᱭ ᱠᱟᱱ 16 ᱡᱟᱱᱩᱣᱟᱨᱤ ᱩᱱᱠᱩ ᱫᱚ ᱱᱟᱣᱟ ᱫᱤᱞᱞᱤ ᱨᱮᱭᱟᱜ ᱨᱟᱢᱞᱤᱞᱟ ᱰᱟᱹᱦᱤ ᱨᱮ ᱱᱚᱣᱟ ᱞᱟᱹᱭ ᱛᱮᱠᱚ ᱡᱚᱢᱮᱞᱟᱭ ᱠᱚ ᱦᱚᱦᱚ ᱟᱠᱟᱫᱟ᱾ ᱯᱚᱪᱷᱤᱢ ᱵᱚᱨᱫᱷᱚᱢᱟᱱ ᱡᱮᱞᱟ ᱟᱥᱟᱱᱥᱳᱞ ᱨᱮᱭᱟᱜ ᱨᱚᱵᱤᱱᱫᱨᱚ ᱵᱷᱚᱵᱚᱱ ᱥᱟᱢᱟᱝ ᱨᱮ ᱜᱟᱹᱨᱩᱢ ᱡᱟᱣᱨᱟ ᱠᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱵᱷᱚᱜᱚᱛ ᱥᱤᱝ ᱢᱳᱲ ᱥᱟᱢᱟᱝ ᱨᱮᱦᱚᱸ ᱯᱚᱱᱚᱛ ᱥᱚᱨᱠᱟᱨᱟᱜ ᱡᱚᱢᱟᱜ ᱰᱤᱯᱟᱨᱴ ᱥᱟᱢᱟᱝ ᱨᱮ ᱢᱤᱪᱷᱤᱞ ᱟᱠᱟᱫᱟ ᱠᱚ ᱢᱮᱱᱛᱮ ᱵᱟᱲᱟᱭ ᱟᱠᱟᱱᱟ᱾ ᱞᱚᱜᱚᱱ ᱤᱱᱴᱟᱨᱵᱷᱤᱭᱩ ᱟᱨ ᱵᱟᱦᱟᱞᱤ ᱨᱮᱭᱟᱜ ᱫᱟᱹᱵᱤ ᱟᱛᱮᱫ 2022 ᱥᱮᱨᱢᱟ ᱨᱮ ᱴᱮᱴ ᱯᱟᱥ ᱯᱨᱟᱨᱛᱷᱤ ᱠᱚ ᱛᱮᱦᱮᱧ ᱠᱳᱞᱠᱟᱛᱟ ᱨᱮ ᱢᱤᱪᱷᱤᱞ ᱠᱚ ᱚᱰᱚᱝ ᱞᱮᱱᱟ᱾ ᱥᱤᱭᱟᱞᱫᱟ ᱠᱷᱚᱱᱟᱜ ᱫᱷᱚᱨᱢᱚᱛᱚᱞᱟ ᱨᱮ ᱥᱮᱴᱮᱨ ᱠᱟᱛᱮ ᱰᱳᱨᱤᱱᱟ ᱠᱨᱚᱥᱤᱝ ᱨᱮ ᱫᱩᱲᱩᱵ ᱠᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱛᱤ ᱨᱮ ᱛᱷᱟᱹᱨᱤ ᱟᱨ ᱢᱮᱫᱦᱟ ᱨᱮ ᱦᱮᱸᱫᱮ ᱞᱟᱜᱟᱣ ᱠᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱯᱮ ᱦᱚᱲᱟᱜ ᱦᱚᱴᱚᱜ ᱨᱮ ᱟᱠᱟ ᱛᱟᱦᱮᱸ ᱠᱟᱱᱟ ᱢᱩᱠᱷᱭᱟᱹ ᱢᱚᱱᱛᱨᱤ, ᱥᱮᱪᱮᱫ ᱢᱚᱱᱛᱨᱤ ᱟᱨ ᱯᱨᱟᱭᱢᱟᱨᱤ ᱥᱮᱪᱮᱫ ᱯᱚᱨᱥᱚᱫ ᱨᱮᱱ ᱯᱟᱨᱥᱮᱛᱟᱜ ᱪᱤᱛᱟᱹᱨ᱾ ᱟᱹᱲᱤᱥ ᱵᱮᱡᱟᱨ ᱠᱚ ᱥᱚᱫᱚᱨᱮᱫ ᱠᱟᱱ ᱢᱤᱫ ᱫᱚᱞ ᱫᱚ ᱵᱤᱠᱟᱥ ᱵᱷᱚᱵᱚᱱ ᱨᱮ ᱥᱮᱱ ᱠᱟᱛᱮ ᱥᱮᱪᱮᱫ ᱰᱤᱯᱟᱨᱴ ᱚᱯᱷᱤᱥᱟᱨ ᱠᱚ ᱰᱮᱯᱩᱴᱮᱥᱚᱱ ᱠᱚ ᱮᱢ ᱟᱠᱟᱫᱮᱭᱟ᱾ ᱥᱮᱪᱮᱫ ᱰᱤᱯᱟᱨᱴ ᱨᱮᱱ ᱢᱚᱱᱛᱨᱤ ᱥᱟᱶᱛᱮ ᱧᱟᱯᱟᱢᱚᱜ ᱠᱚ ᱠᱩᱨᱩᱢᱩᱴᱩ ᱞᱮᱫ ᱨᱮᱦᱚᱸ ᱢᱟᱲᱟᱝ ᱠᱷᱚᱱ ᱵᱟᱲᱟᱭ ᱦᱚᱪᱚ ᱵᱟᱝ ᱛᱟᱦᱮᱱ ᱠᱷᱟᱹᱛᱤᱨ ᱚᱱᱟ ᱫᱚ ᱵᱟᱝ ᱦᱩᱭ ᱟᱠᱟᱱᱟ᱾ ᱤᱝᱨᱮᱡᱤ ᱱᱟᱣᱟ ᱥᱮᱨᱢᱟ ᱨᱮᱭᱟᱜ ᱯᱚᱭᱞᱟ ᱢᱟᱦᱟ ᱫᱚ ᱢᱮᱱᱫᱚ ᱦᱚᱞᱟ ᱵᱟᱸᱠᱩᱲᱟ ᱡᱮᱞᱟ ᱠᱷᱟᱛᱲᱟ ᱛᱷᱟᱱᱟ ᱨᱮᱭᱟᱜ ᱡᱤᱵᱚᱱᱯᱩᱨ ᱨᱮ ᱥᱤᱞᱤ ᱯᱟᱛᱷᱟᱢ ᱠᱩᱢᱩᱴ ᱥᱟᱶᱛᱮ ᱥᱤᱞᱤ ᱜᱷᱟᱨᱚᱸᱡᱽ ᱨᱮᱱ ᱠᱩᱨᱩᱢᱩᱴᱩ ᱛᱮ 1 ᱡᱟᱱᱩᱣᱟᱨᱤ ᱫᱚ ᱠᱩᱣᱟᱹ ᱢᱟᱦᱟ ᱢᱮᱱᱛᱮ ᱞᱮᱠᱟᱛᱮ ᱠᱚ ᱯᱟᱞᱟᱣ ᱠᱮᱫᱟ᱾ 1948 ᱥᱟᱞᱮ ᱨᱮᱭᱟᱜ 1 ᱡᱟᱱᱩᱣᱟᱨᱤ ᱦᱤᱞᱳᱜ ᱜᱮ ᱯᱟᱹᱦᱤᱞ ᱵᱤᱦᱟᱨ ᱨᱮᱭᱟᱜ ᱱᱟᱦᱟᱜ ᱫᱚ ᱡᱷᱟᱲᱠᱷᱚᱸᱰ ᱨᱮᱭᱟᱜ ᱜᱷᱟᱴᱥᱤᱞᱟᱹ, ᱪᱟᱱᱰᱤᱞ ᱥᱟᱶᱛᱮ ᱠᱷᱚᱨᱥᱚᱣᱟᱱ ᱮᱞᱟᱠᱟ ᱳᱰᱤᱥᱟ ᱯᱚᱱᱚᱛ ᱨᱮ ᱥᱮᱞᱮᱫ ᱨᱮᱭᱟᱜ ᱠᱚ ᱵᱤᱨᱳᱫᱷ ᱞᱮᱫᱟ ᱟᱹᱫᱤᱵᱟᱹᱥᱤ ᱦᱚᱲ ᱦᱚᱯᱚᱱ᱾ ᱮᱱᱦᱤᱞᱳᱜ ᱳᱰᱤᱥᱟ ᱢᱤᱞᱤᱴᱟᱨᱤ ᱦᱚᱛᱮᱛᱮ ᱦᱟᱡᱟᱨ ᱦᱟᱡᱟᱨ ᱟᱹᱫᱤᱵᱟᱹᱥᱤ ᱠᱚ ᱜᱚᱡ ᱦᱚᱪᱚ ᱞᱮᱱᱟ ᱢᱮᱱᱛᱮ ᱵᱟᱲᱟᱭ ᱠᱟᱱᱟ᱾ ᱚᱱᱟ ᱦᱚᱛᱮ ᱛᱮᱜᱮ ᱥᱤᱞᱤ ᱯᱟᱛᱷᱟᱢ ᱠᱩᱢᱩᱴ ᱫᱚ 1 ᱡᱟᱱᱩᱣᱟᱨᱤ ᱫᱚ ᱠᱩᱭᱟᱹ ᱢᱟᱦᱟ ᱢᱮᱱᱛᱮ ᱪᱷᱟᱹᱴᱭᱟᱹᱨ ᱟᱠᱟᱫᱟ᱾ ᱚᱱᱟ ᱟᱠᱷᱲᱟ ᱨᱮ ᱟᱹᱰᱤ ᱥᱟᱸᱜᱮ ᱵᱩᱫ ᱟᱹᱠᱤᱞᱟᱱ ᱥᱟᱶᱛᱟ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ ᱠᱚ ᱢᱩᱫᱽᱨᱮ ᱛᱮᱛᱨᱮ ᱯᱟᱛᱷᱟᱢ ᱥᱟᱥᱟᱯᱟᱲᱤᱡ ᱢᱟᱱᱚᱛᱟᱱ ᱢᱚᱦᱟᱫᱮᱵ ᱦᱟᱸᱥᱫᱟ, ᱯᱩᱨᱱᱚ ᱪᱚᱱᱫᱨᱚ ᱥᱚᱨᱮᱱ, ᱵᱟᱸᱠᱩᱲᱟ ᱡᱮᱞᱟ ᱜᱚᱰᱮᱛ ᱵᱤᱯᱞᱚᱵ ᱥᱚᱨᱮᱱ, ᱯᱨᱚᱯᱷᱮᱥᱚᱨ ᱥᱚᱥᱤᱠᱟᱱᱛᱚ ᱢᱩᱨᱢᱩ, ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱥᱟᱶᱛᱮ ᱟᱹᱰᱤ ᱥᱟᱸᱜᱮ ᱜᱟᱭᱱᱟᱦᱟᱨ ᱥᱮᱨᱮᱧ ᱠᱟᱹᱨᱤᱜᱚᱞ ᱠᱚ ᱥᱮᱴᱮᱨ ᱠᱚ ᱛᱟᱦᱮᱸ ᱠᱟᱛᱮ ᱟᱠᱷᱲᱟ ᱠᱚ ᱥᱟᱹᱠᱷᱤ ᱥᱚᱵᱷᱟ ᱟᱠᱟᱫᱟ᱾ ᱟᱠᱷᱲᱟ ᱨᱮ ᱯᱟᱨᱥᱮᱛ ᱞᱮᱠᱟᱛᱮ ᱛᱟᱦᱮᱸ ᱠᱟᱱᱟ ᱥᱤᱞᱤ ᱯᱟᱛᱷᱟᱢ ᱥᱟᱥᱟᱯᱟᱲᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱯᱟᱧᱡᱟᱵᱽ, ᱦᱚᱨᱤᱭᱟᱱᱟ, ᱩᱛᱛᱚᱨ ᱯᱨᱚᱫᱮᱥ ᱟᱨ ᱩᱛᱛᱚᱨ ᱨᱟᱡᱚᱥᱛᱷᱟᱱ ᱨᱮᱭᱟᱜ ᱢᱤᱫ ᱵᱟᱨ ᱮᱞᱟᱠᱟ ᱨᱮ ᱫᱟᱨᱟᱭ ᱠᱟᱱ ᱵᱟᱨ ᱯᱮ ᱢᱟᱦᱟ ᱨᱮ ᱟᱹᱰᱤ ᱨᱟᱵᱟᱝ ᱯᱟᱲᱟᱣᱚᱜᱼᱟ ᱢᱮᱱᱛᱮ ᱦᱚᱭ ᱦᱤᱸᱥᱤᱫ ᱰᱚᱜᱚᱨ ᱰᱤᱯᱟᱨᱴ ᱮ ᱞᱟᱹᱭ ᱥᱚᱫᱚᱨ ᱟᱠᱟᱫᱟ᱾ ᱦᱤᱢᱟᱪᱚᱞ ᱯᱨᱚᱫᱮᱥ, ᱢᱚᱫᱽᱫᱷᱚ ᱯᱨᱚᱫᱮᱥ, ᱵᱤᱦᱟᱨ, ᱯᱚᱪᱷᱤᱢ ᱵᱟᱝᱞᱟ, ᱳᱰᱤᱥᱟ ᱟᱨ ᱡᱷᱟᱲᱠᱷᱚᱸᱰ ᱨᱮ ᱥᱮᱨᱢᱟ ᱠᱩᱣᱟᱹᱥᱟ ᱛᱮ ᱴᱟᱯᱟᱣ ᱛᱟᱦᱮᱱᱟ ᱢᱮᱱᱛᱮ ᱟᱜᱟᱢ ᱨᱮ ᱠᱷᱚᱵᱚᱨ ᱮᱢ ᱟᱠᱟᱱᱟ᱾ ᱯᱟᱧᱡᱟᱵᱽ, ᱦᱚᱨᱤᱭᱟᱱᱟ, ᱪᱚᱱᱰᱤᱜᱚᱲ, ᱩᱛᱛᱚᱨ ᱯᱨᱚᱫᱮᱥ ᱟᱨ ᱩᱛᱛᱚᱨ ᱨᱟᱡᱚᱥᱛᱷᱟᱱ ᱨᱮᱭᱟᱜ ᱟᱭᱢᱟ ᱮᱞᱟᱠᱟ ᱜᱮ 6 ᱠᱷᱚᱱᱟᱜ 9 ᱰᱤᱜᱽᱨᱤ ᱥᱮᱞᱥᱤᱭᱟᱥ ᱵᱷᱤᱛᱤᱨ ᱛᱮ ᱮᱞᱟᱝ ᱡᱚᱠᱷᱟ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱧᱩᱢ ᱩᱨᱩᱢ ᱚᱱᱚᱞᱤᱭᱟᱹ ᱴᱷᱟᱠᱩᱨ ᱯᱨᱚᱥᱟᱫᱽ ᱢᱩᱨᱢᱩ ᱵᱟᱵᱚᱫ ᱛᱮ ᱛᱷᱩᱛᱤ᱾ ᱛᱷᱩᱛᱤᱭᱮᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱥᱟᱱᱛᱟᱲᱤ ᱥᱟᱶᱦᱮᱫ ᱨᱮᱱ ᱧᱩᱛᱩᱢᱟᱱ ᱚᱱᱚᱬᱦᱤᱭᱟᱹ ᱠᱚ ᱢᱩᱫᱽᱨᱮ ᱴᱷᱟᱠᱩᱨ ᱯᱨᱚᱥᱟᱫᱽ ᱢᱩᱨᱢᱩ ᱫᱚ ᱠᱟᱱᱟᱭ ᱢᱤᱫ ᱧᱩᱢ ᱩᱨᱩᱢ ᱚᱱᱚᱬᱦᱤᱭᱟᱹ᱾ ᱩᱱᱤ ᱫᱚ 2 ᱡᱟᱱᱩᱣᱟᱨᱤ 1931 ᱠᱷᱨᱤᱥᱴᱟᱵᱫᱚ ᱵᱤᱦᱟᱨ, ᱱᱤᱛᱟᱜ ᱡᱷᱟᱲᱠᱷᱚᱸᱰ ᱨᱟᱡᱽᱥᱴᱨᱤ ᱨᱮᱭᱟᱜ ᱯᱩᱨᱵᱚ ᱥᱤᱝᱵᱷᱩᱢ ᱡᱤᱞᱟᱹ ᱨᱮᱭᱟᱜ ᱯᱚᱴᱠᱟ ᱛᱷᱟᱱᱟ ᱟᱣᱛᱟ ᱨᱮ ᱢᱮᱱᱟᱜ ᱟᱨᱟᱜ ᱵᱩᱨᱩ ᱥᱩᱨ ᱞᱳᱣᱟᱰᱤ ᱟᱛᱳ ᱨᱮᱭ ᱡᱟᱱᱟᱢ ᱞᱮᱱᱟ᱾ ᱟᱡ ᱨᱮᱱ ᱟᱭᱳᱼᱵᱟᱵᱟ ᱛᱟᱹᱠᱤᱱᱟᱜ ᱧᱩᱛᱩᱢ ᱫᱚ ᱨᱩᱠᱢᱤᱱᱤ ᱢᱩᱨᱢᱩ ᱟᱨ ᱪᱷᱳᱴᱨᱟᱭ ᱢᱩᱨᱢᱩ᱾ ᱟᱭᱟᱜ ᱡᱤᱭᱚᱱ ᱨᱮᱭᱟᱜ ᱜᱩᱛᱩ ᱜᱟᱞᱟᱝ ᱯᱳᱭᱞᱳ ᱚᱱᱚᱬᱦᱮ ᱟᱸᱜᱟ ᱤᱯᱤᱞ ᱫᱚ 26 ᱡᱩᱱ 1953 ᱠᱷᱨᱤᱥᱴᱟᱵᱫᱚ ᱦᱚᱲ ᱥᱚᱢᱵᱟᱫ ᱯᱟᱛᱷᱟᱢ ᱨᱮ ᱪᱷᱟᱯᱟ ᱥᱚᱫᱚᱨ ᱞᱮᱱᱟ᱾ ᱟᱭᱟᱜ ᱚᱞ ᱚᱱᱚᱬᱦᱮ ᱯᱩᱛᱷᱤ ᱠᱚ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱥᱤᱨᱡᱚᱱ ᱨᱟᱹᱲ, ᱚᱱᱚᱬᱦᱮ ᱥᱚᱸᱫᱷᱟᱭᱱᱤ ᱟᱨ ᱟᱨᱟᱜ ᱜᱩᱞᱟᱹᱪᱤ᱾ ᱱᱤᱛᱚᱜ ᱟᱭᱟᱜ ᱚᱞ ᱚᱱᱚᱬᱦᱮ ᱯᱩᱛᱷᱤ ᱠᱚ ᱨᱮᱭᱟᱜ ᱚᱱᱩᱨᱚᱢ ᱵᱚᱱ ᱦᱟᱛᱟᱣ ᱞᱮᱜᱮ᱾ ᱥᱤᱥᱤᱨᱡᱚᱱ ᱨᱟᱹᱲ᱾ ᱴᱷᱟᱠᱩᱨ ᱯᱨᱚᱥᱟᱫᱽ ᱢᱩᱨᱢᱩᱣᱟᱜ ᱱᱤᱪᱷᱚᱨᱟ ᱯᱳᱭᱞᱳ ᱚᱱᱚᱬᱦᱮ ᱯᱩᱛᱷᱤ ᱫᱚ ᱦᱩᱭᱩᱜ ᱠᱟᱱᱟ ᱥᱤᱥᱤᱨᱡᱚᱱ ᱨᱟᱹᱲ᱾ ᱱᱚᱣᱟ ᱯᱩᱛᱷᱤ ᱫᱚ 2003 ᱠᱷᱨᱤᱥᱴᱟᱵᱫᱚ ᱨᱮᱭᱟᱜ ᱯᱷᱮᱵᱽᱨᱩᱣᱟᱨᱤ ᱪᱟᱸᱫᱚ ᱩᱪᱷᱟᱹᱱ ᱥᱚᱫᱚᱨ ᱟᱠᱟᱱᱟ ᱨᱟᱸᱪᱤ ᱨᱮᱭᱟᱜ ᱥᱩᱫᱚᱨᱥᱚᱱ ᱯᱨᱮᱥ ᱠᱷᱚᱱ᱾ ᱩᱪᱷᱟᱹᱱᱤᱡ ᱫᱚ ᱠᱚᱵᱤ ᱦᱚᱯᱚᱱ ᱚᱱᱩᱡᱽ ᱢᱩᱨᱢᱩ᱾ ᱱᱚᱣᱟ ᱯᱩᱛᱷᱤ ᱫᱚᱭ ᱥᱚᱯᱨᱚᱫ ᱟᱠᱟᱫᱟ ᱟᱡ ᱟᱭᱳ ᱨᱩᱠᱢᱤᱱᱤ ᱢᱩᱨᱢᱩ ᱫᱤᱥᱟᱹᱛᱮ᱾ ᱥᱤᱥᱤᱨᱡᱚᱱ ᱨᱟᱹᱲ ᱯᱩᱛᱷᱤ ᱜᱮ ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩ ᱫᱚ ᱚᱱᱚᱬᱦᱤᱭᱟᱹ ᱞᱮᱠᱟᱛᱮ ᱥᱟᱶᱦᱮᱫ ᱟᱠᱷᱲᱟ ᱨᱮᱭ ᱢᱟᱱᱚᱛ ᱴᱷᱟᱶ ᱮᱢ ᱟᱠᱟᱫᱮᱭᱟ᱾ ᱥᱤᱥᱤᱨᱡᱚᱱ ᱨᱟᱹᱲ ᱚᱱᱚᱬᱦᱮ ᱯᱩᱛᱷᱤ ᱨᱮᱭᱟᱜ ᱥᱤᱥᱤᱨᱡᱚᱱ ᱨᱟᱹᱲ ᱚᱱᱚᱬᱦᱮ ᱫᱚ ᱰᱚᱠᱴᱚᱨ ᱰᱚᱢᱚᱱ ᱥᱟᱦᱩ ᱥᱚᱢᱤᱨ ᱦᱤᱱᱫᱤ ᱯᱟᱹᱨᱥᱤ ᱛᱮᱦᱚᱸᱭ ᱛᱚᱨᱡᱚᱢᱟ ᱟᱠᱟᱫᱟ, ᱡᱟᱦᱟᱸ ᱫᱚ ᱦᱚᱲ ᱥᱚᱢᱵᱟᱫ ᱯᱟᱛᱷᱟᱢ ᱨᱮ ᱩᱪᱷᱟᱹᱱ ᱥᱚᱫᱚᱨ ᱟᱠᱟᱱᱟ᱾ ᱱᱚᱣᱟ ᱞᱟᱥᱟᱲᱦᱮᱫ ᱛᱮ ᱞᱟᱹᱭ ᱞᱟᱹᱠᱛᱤ ᱠᱟᱱᱟ ᱵᱟᱝᱢᱟ ᱱᱚᱣᱟ ᱯᱩᱛᱷᱤ ᱨᱮᱭᱟᱜ ᱡᱟᱹᱥᱛᱤ ᱚᱱᱚᱬᱦᱮ ᱠᱚᱜᱮ ᱦᱟᱱᱟ ᱱᱟᱣᱟ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ ᱟᱨ ᱢᱤᱢᱤᱫᱴᱮᱱ ᱚᱱᱚᱬᱦᱮ ᱯᱟᱯᱲᱟᱣ ᱠᱚᱣᱟᱜ ᱡᱤᱣᱤ ᱡᱟᱫᱽᱜᱚ ᱟᱠᱟᱫᱟ᱾ ᱱᱤᱛᱚᱜ ᱵᱚᱱ ᱧᱮᱞ ᱞᱮᱜᱮ ᱟᱭᱟᱜ ᱫᱚᱥᱟᱨ ᱚᱱᱚᱬᱦᱮ ᱯᱩᱛᱷᱤ ᱚᱱᱚᱬᱦᱮ ᱥᱚᱸᱫᱷᱟᱭᱱᱤ᱾ ᱟᱭᱟᱜ ᱫᱚᱥᱟᱨ ᱚᱱᱚᱬᱦᱮ ᱯᱩᱛᱷᱤ ᱚᱱᱚᱬᱦᱮ ᱥᱚᱸᱫᱷᱟᱭᱱᱤ ᱫᱚ 2006 ᱠᱷᱨᱤᱥᱴᱟᱵᱫᱚ ᱥᱩᱫᱚᱨᱥᱚᱱ ᱯᱨᱮᱥ, ᱪᱟᱨᱪ ᱨᱳᱰ, ᱨᱟᱸᱪᱤ ᱠᱷᱚᱱ ᱩᱪᱷᱟᱹᱱ ᱥᱚᱫᱚᱨ ᱟᱠᱟᱱᱟ᱾ ᱩᱪᱷᱟᱹᱱᱤᱡ ᱫᱚ ᱠᱚᱵᱤ ᱦᱚᱯᱚᱱ ᱚᱱᱩᱡᱽ ᱢᱩᱨᱢᱩ᱾ ᱯᱩᱛᱷᱤ ᱫᱚᱭ ᱥᱚᱯᱨᱚᱫ ᱟᱠᱟᱫᱟ ᱚᱱᱚᱬᱦᱤᱭᱟᱹ ᱟᱡ ᱨᱮᱱ ᱜᱮ ᱡᱤᱣᱤ ᱡᱩᱨᱤ ᱚᱧᱡᱚᱞᱤ ᱢᱩᱨᱢᱩᱣᱟᱜ ᱫᱩᱞᱟᱹᱲ ᱩᱭᱦᱟᱹᱨ ᱛᱮ᱾ ᱱᱚᱣᱟ ᱯᱩᱛᱷᱤ ᱨᱮᱫᱚ ᱡᱚᱛᱚ ᱠᱚᱛᱮ 125 ᱜᱚᱴᱟᱝ ᱚᱱᱚᱬᱦᱮ ᱥᱮᱞᱮᱫ ᱢᱮᱱᱟᱜᱼᱟ᱾ ᱚᱱᱚᱬᱦᱮ ᱠᱚ ᱛᱟᱞᱟ ᱛᱮᱫᱚ ᱥᱤᱠᱷᱱᱟᱹᱛ, ᱫᱩᱞᱟᱹᱲ, ᱚᱠᱛᱮ ᱪᱮᱛᱟᱣᱱᱟ ᱟᱨ ᱡᱤᱭᱚᱱ ᱨᱮᱭᱟᱜ ᱥᱩᱠ ᱫᱩᱠ ᱠᱟᱛᱷᱟ ᱠᱚ ᱥᱚᱫᱚᱨ ᱟᱠᱟᱱᱟ᱾ ᱱᱤᱛᱚᱜ ᱵᱚᱱ ᱧᱮᱞᱟ ᱟᱭᱟᱜ ᱛᱮᱥᱟᱨ ᱚᱱᱚᱬᱦᱮ ᱯᱩᱛᱷᱤ ᱟᱨᱟᱜ ᱜᱩᱞᱟᱹᱪᱤ᱾ ᱱᱚᱣᱟ ᱟᱨᱟᱜ ᱜᱩᱞᱟᱹᱪᱤ ᱯᱩᱛᱷᱤ ᱫᱚ ᱥᱟᱨᱱᱟ ᱯᱨᱮᱥ, ᱠᱮᱫᱳ, ᱱᱚᱨᱣᱟ ᱯᱟᱦᱟᱲ, ᱡᱟᱢᱥᱮᱫᱽᱯᱩᱨ ᱠᱷᱚᱱ 2015 ᱠᱷᱨᱤᱥᱴᱟᱵᱫᱚ ᱪᱷᱟᱯᱟ ᱥᱚᱫᱚᱨ ᱟᱠᱟᱱᱟ᱾ ᱚᱱᱚᱬᱦᱮ ᱥᱟᱶ ᱥᱟᱶᱛᱮ ᱥᱮᱨᱮᱧ ᱥᱮᱡ ᱟᱭᱟᱜ ᱜᱟᱹᱦᱤᱨ ᱫᱩᱞᱟᱹᱲ ᱛᱟᱦᱮᱸ ᱠᱟᱱ ᱛᱟᱭᱟ ᱜᱤᱫᱽᱨᱟᱹ ᱵᱤᱫᱟᱹᱞ ᱠᱷᱚᱱ ᱜᱮ᱾ ᱵᱟᱲᱟᱭᱟᱵᱚᱱ, ᱟᱭᱟᱜ ᱮᱵᱷᱮᱱ ᱟᱲᱟᱝ ᱫᱚ ᱥᱮᱨᱮᱧ ᱯᱩᱛᱷᱤ ᱜᱮ᱾ ᱟᱫᱚ ᱟᱨᱟᱜ ᱜᱩᱞᱟᱹᱪᱤ ᱨᱮ ᱟᱭᱟᱜ ᱥᱮᱨᱮᱧ ᱜᱟᱞᱚᱪ ᱨᱮᱭᱟᱜ ᱠᱟᱵᱮᱞ ᱜᱮᱞᱮ ᱵᱤᱞᱤ ᱟᱠᱟᱱᱟ᱾ ᱛᱚᱵᱮ ᱥᱮᱨᱮᱧ ᱜᱮ ᱵᱟᱝ, ᱥᱮᱨᱮᱧ ᱥᱟᱶᱛᱮ ᱱᱚᱣᱟ ᱯᱩᱛᱷᱤ ᱨᱮᱫᱚ ᱚᱱᱚᱬᱦᱮ ᱦᱚᱸ ᱥᱮᱞᱮᱫ ᱢᱮᱱᱟᱜᱼᱟ᱾ ᱱᱟᱦᱟᱜ ᱥᱟᱱᱛᱟᱲᱤ ᱚᱱᱚᱬᱦᱮ ᱨᱮᱭᱟᱜ ᱨᱩᱯ ᱢᱩᱴᱷᱟᱹᱱ ᱵᱮᱱᱟᱣ ᱨᱮ ᱴᱷᱟᱹᱠᱩᱨ ᱯᱨᱚᱥᱟᱫᱽ ᱢᱩᱨᱢᱩᱣᱟᱜ ᱮᱱᱮᱢ ᱫᱚ ᱡᱟᱣ ᱫᱤᱥᱟᱹ ᱫᱚᱦᱚ ᱞᱮᱠᱟᱱᱟᱜ ᱠᱟᱱᱟ᱾ ᱪᱮᱫᱟᱜ ᱵᱟᱝᱢᱟ ᱩᱱᱤ ᱫᱚ ᱫᱮᱥ ᱫᱤᱥᱚᱢ ᱨᱮᱭᱟᱜ ᱚᱱᱚᱬᱦᱮ ᱵᱟᱜᱽᱣᱟᱱ ᱨᱮᱭᱟᱜ ᱵᱟᱦᱟ ᱨᱟᱥᱟ ᱪᱮᱯᱮᱡ ᱠᱟᱛᱮ ᱥᱟᱱᱛᱟᱲᱤ ᱥᱟᱶᱦᱮᱫ ᱵᱟᱜᱽᱣᱟᱱ ᱨᱮ ᱨᱚᱵᱚᱡ ᱫᱩᱢᱩᱨ ᱪᱷᱟᱛᱟ ᱵᱮᱱᱟᱣ ᱠᱟᱛᱮ ᱟᱵᱚᱭ ᱪᱟᱞ ᱟᱠᱟᱫ ᱵᱚᱱᱟ ᱚᱱᱚᱬᱦᱮ ᱨᱮᱭᱟᱜ ᱱᱟᱣᱟ ᱥᱟᱫᱽ᱾ ᱴᱷᱟᱹᱠᱩᱨ ᱯᱨᱚᱥᱟᱫᱽ ᱢᱩᱨᱢᱩᱣᱟᱜ ᱜᱩᱛᱩ ᱜᱟᱞᱟᱝ ᱚᱱᱚᱬᱦᱮ ᱠᱚ ᱫᱚ ᱧᱩᱢ ᱵᱷᱤᱱᱟᱹ ᱞᱮᱠᱷᱟᱱ ᱮᱭᱟᱭ ᱜᱚᱴᱟᱝ ᱛᱷᱚᱠ ᱨᱮ ᱦᱟᱹᱴᱤᱧ ᱠᱟᱛᱮ ᱵᱚᱱ ᱜᱟᱞᱢᱟᱨᱟᱣ ᱫᱟᱲᱮᱭᱟᱜᱼᱟ᱾ ᱡᱮᱞᱮᱠᱟ, ᱥᱤᱥᱤᱨᱡᱟᱹᱣᱤᱡ ᱫᱤᱥᱟᱹᱛᱮ, ᱥᱤᱨᱡᱚᱱ ᱵᱟᱵᱚᱫ ᱛᱮᱭᱟᱜ, ᱢᱤᱞᱣᱟᱹ ᱫᱩᱞᱟᱹᱲ ᱵᱷᱟᱵᱽ ᱨᱮᱭᱟᱜ, ᱥᱚᱢᱟᱡᱽ ᱪᱮᱛᱟᱣᱱᱟ ᱟᱱᱟᱜ, ᱨᱚᱲ ᱫᱟᱨᱟᱢ ᱵᱷᱟᱵᱽ ᱨᱮᱭᱟᱜ, ᱱᱟᱱᱟ ᱦᱩᱱᱟᱹᱨ ᱦᱩᱫᱤᱥ ᱵᱩᱫᱤᱥᱟᱜ ᱠᱟᱛᱷᱟ ᱠᱚᱛᱮ ᱜᱟᱞᱟᱝ ᱚᱱᱚᱬᱦᱮ ᱠᱚ, ᱤᱱᱟᱹ ᱵᱮᱜᱚᱨ ᱡᱤᱭᱚᱱ ᱧᱮᱱᱮᱞᱚᱢ ᱢᱮᱱᱟᱜ ᱟᱱ ᱚᱱᱚᱬᱦᱮ᱾ ᱱᱤᱛᱚᱜ ᱚᱱᱟ ᱠᱚᱜᱮ ᱛᱚᱡᱽᱵᱤᱡᱽ ᱠᱟᱛᱮᱫ ᱵᱚᱱ ᱧᱮᱞ ᱞᱮᱜᱮ᱾ ᱥᱤᱥᱤᱨᱡᱟᱹᱣᱤᱡ ᱫᱤᱥᱟᱹᱛᱮ ᱚᱞ ᱟᱠᱟᱫ ᱚᱱᱚᱬᱦᱮ ᱠᱚ᱾ ᱟᱵᱚ ᱦᱚᱲᱟᱜ ᱯᱟᱹᱛᱭᱟᱹᱣ ᱞᱮᱠᱟᱛᱮ ᱪᱟᱸᱫᱚ ᱵᱚᱸᱜᱟ ᱜᱮ ᱥᱤᱥᱤᱨᱡᱟᱹᱣᱤᱡ ᱫᱚ᱾ ᱩᱱᱤᱜᱮ ᱫᱟᱱᱟᱝ ᱫᱟᱲᱮ ᱨᱮᱱ ᱢᱟᱹᱞᱤᱠ, ᱩᱱᱤᱜᱮ ᱟᱹᱜᱩᱭᱤᱡ, ᱩᱱᱤᱜᱮ ᱤᱫᱤᱭᱤᱡ᱾ ᱱᱚᱣᱟ ᱥᱤᱨᱡᱚᱱ ᱯᱩᱨᱤ ᱨᱮᱭᱟᱜ ᱡᱚᱛᱚᱣᱟᱜ ᱜᱮᱭ ᱥᱤᱨᱡᱟᱹᱣ ᱟᱠᱟᱫᱟ ᱩᱱᱤᱜᱮ᱾ ᱱᱚᱣᱟ ᱯᱨᱤᱛᱷᱤᱢᱤ, ᱤᱯᱤᱞ ᱮᱸᱜᱮᱞ, ᱦᱚᱭ ᱫᱟᱜ ᱦᱟᱥᱟ, ᱡᱚᱢᱟᱜ ᱧᱩᱣᱟᱜ ᱮᱢᱟᱱ ᱡᱚᱛᱚᱣᱟᱜ ᱜᱮ᱾ ᱩᱱᱤ ᱫᱚ ᱢᱤᱫᱴᱮᱱ ᱜᱮᱭᱟᱭ, ᱧᱩᱛᱩᱢ ᱜᱮᱛᱟᱭ ᱟᱹᱰᱤ ᱜᱚᱴᱟᱝ᱾ ᱚᱛ ᱥᱮᱨᱢᱟ ᱨᱮᱱ ᱩᱱᱤ ᱢᱟᱹᱞᱤᱠ ᱪᱟᱸᱫᱚ ᱵᱚᱸᱜᱟᱣᱟᱜ ᱜᱩᱱ ᱟᱨ ᱢᱟᱹᱦᱤᱢᱟ ᱫᱚ ᱴᱷᱟᱹᱠᱩᱨ ᱯᱨᱚᱥᱟᱫᱽ ᱢᱩᱨᱢᱩ ᱟᱭᱟᱜ ᱟᱫᱚᱢ ᱚᱱᱚᱬᱦᱮ ᱠᱚᱨᱮᱭ ᱥᱚᱫᱚᱨ ᱟᱠᱟᱫᱟ᱾ ᱡᱮᱞᱮᱠᱟ, ᱢᱤᱫᱴᱮᱱ ᱯᱟᱨᱛᱩᱞ ᱵᱚᱱ ᱧᱮᱞ ᱫᱟᱲᱮᱭᱟᱜᱼᱟ᱾ ᱱᱩᱢᱤᱱ ᱢᱟᱨᱟᱝ ᱦᱟᱦᱟᱲᱟᱜ ᱥᱤᱨᱡᱚᱱ ᱨᱮ, ᱮ ᱴᱷᱟᱹᱠᱩᱨ, ᱤᱧᱟᱹᱜ ᱴᱷᱟᱶ ᱫᱚ ᱟᱢᱟᱜ ᱡᱟᱸᱜᱟ ᱫᱷᱩᱲᱤ ᱠᱷᱚᱱ ᱦᱚᱸ ᱞᱟᱛᱟᱨ ᱨᱮ᱾ ᱚᱦᱚᱝᱠᱟᱨ ᱫᱚ ᱚᱱᱟᱛᱮ ᱢᱚᱱᱮᱨᱮ ᱟᱞᱚᱧ ᱟᱹᱜᱩᱭ ᱢᱟ, ᱵᱚᱦᱚᱜ ᱫᱚ ᱟᱢ ᱴᱷᱮᱱ ᱛᱤᱨᱩᱵ ᱵᱟᱲᱮᱧ ᱫᱚᱦᱚᱭ ᱢᱟ᱾ ᱚᱦᱚᱝᱠᱟᱨ ᱡᱩᱫᱤ ᱦᱤᱡᱩᱜᱼᱟ ᱤᱧᱟᱹᱜ ᱢᱚᱱᱮᱨᱮ, ᱤᱠᱟᱹᱧ ᱠᱚᱭ ᱡᱚᱝᱟ, ᱚᱱᱟ ᱵᱷᱩᱞ ᱡᱮᱢᱚᱱ ᱟᱫᱚ ᱟᱞᱚᱧ ᱫᱚᱦᱲᱟᱭ ᱢᱟ᱾ ᱚᱱᱠᱟᱜᱮ ᱪᱟᱸᱫᱚ ᱴᱷᱮᱱ ᱠᱚᱭ ᱡᱚᱝ, ᱟᱢᱟᱜ ᱧᱩᱛᱩᱢ, ᱤᱧᱟᱹᱜ ᱚᱱᱛᱚᱨ ᱨᱮ ᱟᱢ ᱩᱯᱮᱞ ᱮᱱᱠᱷᱟᱱ ᱮᱢᱟᱱ ᱚᱱᱚᱬᱦᱮ ᱠᱚᱨᱮ ᱦᱚᱸ ᱪᱟᱸᱫᱚ ᱵᱚᱸᱜᱟ ᱫᱤᱥᱟᱹᱛᱮ ᱟᱭᱟᱜ ᱢᱚᱱᱮ ᱡᱤᱣᱤ ᱨᱮᱭᱟᱜ ᱱᱟᱱᱟ ᱦᱩᱱᱟᱹᱨ ᱟᱹᱱᱟᱹᱭᱠᱟᱹᱣ ᱥᱚᱫᱚᱨ ᱟᱠᱟᱱᱟ᱾ ᱱᱤᱛᱚᱜ ᱵᱚᱱ ᱧᱮᱞ ᱞᱮᱜᱮ ᱥᱤᱨᱡᱚᱱ ᱵᱟᱵᱚᱫ ᱛᱮᱭᱟᱜ ᱚᱱᱚᱬᱦᱮ ᱠᱚ᱾ ᱥᱤᱨᱡᱚᱱ ᱥᱟᱶ ᱦᱚᱲ ᱦᱚᱯᱚᱱᱟᱜ ᱡᱤᱭᱚᱱ ᱫᱚ ᱥᱟᱝ ᱱᱟᱹᱲᱤ ᱵᱟᱸᱫᱩ ᱱᱟᱹᱲᱤ ᱞᱮᱠᱟᱜᱮ ᱛᱚᱞ ᱢᱮᱱᱟᱜᱼᱟ᱾ ᱚᱱᱟᱛᱮ ᱞᱤᱞᱤ ᱵᱤᱪᱷᱤ ᱥᱤᱨᱡᱚᱱ ᱨᱮᱭᱟᱜ ᱨᱩᱯ, ᱨᱚᱝ, ᱥᱚ, ᱜᱟᱹᱣᱤᱡ ᱮᱢᱟᱱ ᱡᱚᱛᱚ ᱞᱮᱠᱟᱱᱟᱜ ᱟᱹᱱᱟᱹᱭᱠᱟᱹᱣ ᱜᱮ ᱚᱱᱚᱬᱦᱮ ᱛᱟᱞᱟᱛᱮ ᱥᱚᱫᱚᱨ ᱟᱠᱟᱱᱟ᱾ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱛᱟᱞᱟ ᱛᱮᱦᱚᱸ ᱞᱤᱞᱤᱵᱤᱪᱷᱤ ᱥᱨᱤᱡᱚᱱ ᱨᱮᱭᱟᱜ ᱠᱟᱛᱷᱟ ᱟᱹᱱᱟᱹᱭᱠᱟᱹᱣ ᱟᱱᱟᱜ ᱨᱩᱯ ᱛᱮ ᱥᱚᱫᱚᱨ ᱟᱠᱟᱱᱟ᱾ ᱡᱮᱞᱮᱠᱟ, ᱩᱥᱩᱞ ᱩᱥᱩᱞ ᱵᱩᱨᱩ ᱥᱮᱨᱢᱟ ᱥᱟᱞᱟᱜ ᱜᱟᱯᱟᱞ ᱢᱟᱨᱟᱣ ᱟᱛᱮᱱ ᱦᱚᱦᱚᱣᱟᱹᱧ ᱠᱟᱱ, ᱦᱮᱸᱫᱮ ᱦᱮᱸᱫᱮ ᱨᱤᱢᱤᱞ ᱵᱩᱨᱩ ᱵᱮᱲᱦᱟᱭ ᱜᱷᱚᱭᱞᱮ ᱵᱟᱲᱟᱭ ᱧᱮᱞᱮ ᱦᱚᱦᱚᱣᱟᱹᱧ ᱠᱟᱱ, ᱱᱟᱣᱟ ᱥᱟᱜᱮᱱ ᱥᱟᱨᱡᱚᱢ ᱥᱟᱠᱟᱢ ᱪᱮᱛᱟᱱ ᱧᱮᱞᱚᱜ ᱠᱟᱱᱟ ᱠᱚ ᱟᱹᱛᱤᱧ ᱞᱩᱜᱩ ᱞᱩᱢᱟᱹᱝ, ᱦᱮᱸᱥᱟᱜ ᱢᱟ ᱪᱚᱴᱮ ᱚᱛᱮᱫ ᱡᱚᱨᱚ ᱵᱟᱲᱮ, ᱦᱚᱦᱚᱣᱟᱹᱧ ᱠᱟᱱ ᱤᱧ ᱜᱮ ᱵᱟᱨᱮ ᱵᱟᱨᱮ, ᱵᱤᱨ ᱡᱮᱞ ᱠᱩᱞᱟᱹᱭ ᱛᱤᱱᱟᱹᱜ ᱢᱟᱦᱠᱟᱞ ᱢᱟᱨᱟᱜ ᱢᱤᱫ ᱴᱷᱮᱱ ᱟᱹᱛᱤᱧ ᱟᱠᱚ ᱢᱤᱫ ᱛᱮ ᱦᱟᱨᱟᱜ, ᱠᱩᱞᱟᱹᱭ ᱦᱚᱯᱚᱱ ᱤᱧ ᱥᱟᱶ ᱠᱷᱤᱞᱰᱩ ᱛᱤᱱᱟᱹᱜ ᱨᱤᱢᱤᱞ ᱩᱴᱷᱟᱹᱜ ᱧᱮᱞᱛᱮ ᱮᱱᱮᱡ ᱮ ᱢᱟᱨᱟᱜ᱾ ᱱᱚᱝᱠᱟ ᱜᱮ ᱥᱨᱤᱡᱚᱱ ᱵᱟᱵᱚᱫ ᱛᱮᱭᱟᱜ ᱟᱭᱢᱟ ᱚᱱᱚᱬᱦᱮ ᱨᱮ ᱟᱭᱟᱜ ᱥᱨᱤᱡᱚᱱ ᱵᱟᱵᱚᱫ ᱱᱟᱱᱟ ᱦᱩᱱᱟᱹᱨ ᱟᱹᱱᱟᱹᱭᱠᱟᱹᱣ ᱟᱡ ᱮ ᱥᱚᱫᱚᱨ ᱟᱠᱟᱫᱟ᱾ ᱱᱤᱛᱚᱜ ᱵᱚᱱ ᱧᱮᱞᱟ ᱟᱭᱟᱜ ᱚᱞ ᱢᱤᱞᱣᱟᱹ ᱫᱩᱞᱟᱹᱲ ᱵᱷᱟᱵᱽ ᱨᱮᱭᱟᱜ ᱚᱱᱚᱬᱦᱮ ᱠᱚ᱾ ᱢᱤᱞᱣᱟᱹ ᱢᱚᱱᱮ ᱨᱮᱭᱟᱜ ᱵᱤᱞᱤᱛ ᱵᱟᱞᱟᱝ ᱨᱚᱢᱚᱡᱽ ᱟᱹᱱᱟᱹᱭᱠᱟᱹᱣ ᱟᱨ ᱵᱤᱪᱷᱚᱠ ᱵᱟᱯᱟᱜᱽ ᱛᱮ ᱢᱚᱰᱚᱜ ᱢᱚᱰᱚᱜ ᱡᱤᱣᱤᱞᱚᱜ ᱨᱮᱭᱟᱜ ᱠᱟᱛᱷᱟ ᱢᱤᱞᱣᱟᱹ ᱫᱩᱞᱟᱹᱲ ᱵᱷᱟᱵᱽ ᱨᱮᱭᱟᱜ ᱚᱱᱚᱬᱦᱮ ᱛᱟᱞᱟᱛᱮ ᱥᱚᱫᱚᱨᱚᱜᱼᱟ᱾ ᱚᱱᱠᱟᱱ ᱵᱷᱟᱵᱽ ᱨᱮᱭᱟᱜ ᱟᱭᱢᱟ ᱜᱚᱴᱮᱱ ᱚᱱᱚᱬᱦᱮ ᱜᱮ ᱴᱷᱟᱹᱠᱩᱨ ᱯᱨᱚᱥᱟᱫᱽ ᱢᱩᱨᱢᱩ ᱫᱚᱭ ᱜᱩᱛᱩ ᱜᱟᱞᱟᱝ ᱟᱠᱟᱫᱟ᱾ ᱯᱳᱭᱞᱳ ᱫᱩᱞᱟᱹᱲ ᱨᱮᱭᱟᱜ ᱟᱹᱱᱟᱹᱭᱠᱟᱹᱣ ᱚᱱᱚᱬᱦᱤᱭᱟᱹᱭ ᱥᱚᱫᱚᱨ ᱟᱠᱟᱫᱟ ᱱᱚᱝᱠᱟ: ᱵᱟᱝ ᱫᱚ ᱵᱷᱩᱨᱠᱟᱹ ᱤᱯᱤᱞ ᱥᱮᱨᱢᱟ ᱵᱟᱹᱜᱤ ᱟᱬᱜᱚ ᱟᱠᱟᱱ ᱟᱢ ᱫᱚ ᱤᱧᱟᱹᱜ ᱫᱩᱣᱟᱹᱨ, ᱵᱟᱝ ᱫᱚ ᱠᱩᱠᱢᱩ ᱫᱤᱥᱚᱢ ᱨᱟᱱᱤ ᱠᱟᱱᱮᱢ ᱥᱮᱴᱮᱨ ᱟᱠᱟᱱ ᱥᱚᱠᱭᱟᱛ ᱤᱧ ᱜᱮ ᱫᱩᱞᱟᱹᱲ, ᱪᱮᱫ ᱟᱢ ᱜᱤᱧ ᱧᱮᱞ ᱞᱮᱫ ᱢᱮ ᱯᱳᱭᱞᱳ ᱛᱮᱫᱚ? ᱪᱟᱯᱟᱠᱤᱭᱟᱹ ᱵᱟᱲᱮ ᱵᱩᱴᱟᱹ ᱨᱮᱫᱚ ᱩᱠᱩ ᱩᱠᱩ ᱵᱩᱱᱩᱢ ᱫᱟᱱᱟᱝ ᱠᱷᱚᱱᱟᱜ ᱥᱤᱧ ᱵᱤᱨ ᱢᱟᱱ ᱵᱤᱨ ᱥᱮᱫᱟᱭ ᱥᱮᱸᱫᱽᱨᱟ ᱡᱚᱠᱷᱟ ᱯᱳᱭᱞᱳ ᱫᱩᱞᱟᱹᱲ ᱨᱮᱱᱟᱜ ᱥᱮᱨᱮᱧ ᱨᱟᱹᱲ ᱛᱮ ᱮᱵᱷᱮᱱ ᱠᱮᱜᱼᱟᱢ ᱟᱢ ᱜᱮ ᱤᱧᱟᱹᱜ ᱫᱩᱞᱟᱹᱲ᱾ ᱥᱚᱦᱟᱜᱽ ᱯᱮᱨᱮᱡ ᱟᱢᱟᱜ ᱥᱮᱨᱮᱧ ᱟᱸᱡᱚᱢ ᱡᱷᱤᱡ ᱮᱱ ᱛᱤᱧᱟᱹ ᱤᱧᱟᱹᱜ ᱚᱱᱛᱚᱨ ᱫᱩᱣᱟᱹᱨ᱾ ᱚᱱᱠᱟᱜᱮ ᱵᱤᱪᱷᱚᱠ ᱵᱟᱯᱟᱜᱽ ᱨᱮᱭᱟᱜ ᱫᱩᱠᱷᱟᱹᱞ ᱵᱟᱱᱟᱢ ᱨᱟᱦᱟ ᱟᱭᱟᱜ ᱟᱫᱚᱢ ᱟᱫᱚᱢ ᱚᱱᱚᱬᱦᱮ ᱛᱟᱞᱟᱛᱮ ᱨᱟᱣᱟᱣ ᱨᱟᱠᱟᱵ ᱟᱠᱟᱱᱟ᱾ ᱡᱮᱞᱮᱠᱟ, ᱟᱢᱤᱧ ᱫᱤᱥᱟᱹᱢᱮ ᱨᱮ ᱢᱮᱫ ᱫᱟᱜ ᱡᱚᱨᱚᱜ, ᱢᱮᱫ ᱫᱟᱜ ᱡᱚᱨᱚᱜ ᱛᱤᱧ ᱴᱚᱲᱚᱜ ᱴᱚᱲᱚᱜ᱾ ᱛᱷᱤᱨ ᱜᱮ ᱧᱮᱞᱚᱜ ᱨᱮᱦᱚᱸ ᱢᱮᱫ ᱫᱟᱜ ᱢᱚᱛᱤ, ᱛᱷᱤᱨ ᱫᱚ ᱵᱟᱹᱱᱩᱜ ᱛᱤᱧᱟᱹ ᱡᱤᱣᱤ ᱡᱟᱹᱛᱤ᱾ ᱱᱚᱣᱟ ᱢᱮᱫ ᱫᱟᱜ ᱤᱧᱟᱹᱜ ᱫᱩᱞᱟᱹᱲ ᱢᱮᱫ ᱫᱟᱜ, ᱱᱚᱣᱟ ᱛᱮᱜᱮ ᱱᱚᱰᱮ ᱥᱚᱨᱚᱜᱽ ᱵᱮᱱᱟᱜ᱾ ᱡᱚᱨᱚ ᱦᱚᱪᱚ ᱛᱚᱵᱮ ᱫᱩᱞᱟᱹᱲ ᱢᱮᱫ ᱫᱟᱜ, ᱯᱚᱨᱢᱩ ᱦᱚᱪᱚ ᱫᱷᱩᱲᱤ ᱫᱷᱟᱹᱨᱛᱤ ᱨᱮᱱᱟᱜ᱾ ᱱᱚᱝᱠᱟ ᱜᱮ ᱚᱱᱚᱬᱦᱤᱭᱟᱹ ᱫᱚ ᱫᱩᱞᱟᱹᱲ ᱵᱟᱵᱚᱛ ᱟᱭᱟᱜ ᱱᱟᱱᱟ ᱦᱩᱱᱟᱹᱨ ᱟᱹᱱᱟᱹᱭᱠᱟᱹᱣ ᱱᱚᱣᱟ ᱠᱚ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱱᱤᱛᱚᱜ ᱵᱚᱱ ᱧᱮᱞ ᱞᱮᱜᱮ ᱥᱚᱢᱟᱡᱽ ᱪᱮᱛᱟᱣᱱᱟ ᱟᱭᱟᱜ ᱚᱱᱚᱬᱦᱮ ᱨᱮ ᱚᱠᱟ ᱞᱮᱠᱟ ᱥᱚᱫᱚᱨ ᱟᱠᱟᱱᱟ᱾ ᱥᱚᱢᱟᱡᱽ ᱪᱮᱛᱚᱱ ᱚᱱᱚᱬᱦᱤᱭᱟᱹᱭ ᱛᱟᱦᱮᱸ ᱠᱟᱱᱟ ᱴᱷᱟᱹᱠᱩᱨ ᱯᱨᱚᱥᱟᱫᱽ ᱢᱩᱨᱢᱩ᱾ ᱚᱱᱟᱛᱮ ᱟᱭᱟᱜ ᱚᱱᱚᱬᱦᱮ ᱨᱮ ᱥᱚᱢᱟᱡᱽ ᱨᱮᱭᱟᱜ ᱵᱟᱹᱲᱤᱡᱟᱜ ᱠᱚ ᱞᱚ ᱛᱚᱨᱚᱡ ᱠᱟᱛᱮ ᱥᱚᱢᱟᱡᱽ ᱥᱩᱥᱟᱹᱨ ᱨᱮᱭᱟᱜ ᱟᱨ ᱥᱚᱢᱟᱡᱽ ᱥᱩᱫᱷᱟᱹᱨ ᱨᱮᱭᱟᱜ ᱠᱟᱛᱷᱟ ᱠᱚ ᱡᱟᱹᱥᱛᱤ ᱠᱟᱭᱛᱮ ᱥᱚᱫᱚᱨ ᱟᱠᱟᱱᱟ᱾ ᱩᱱᱤ ᱫᱚᱭ ᱵᱟᱰᱟᱭᱟ ᱥᱚᱢᱟᱡᱽ ᱨᱮᱱ ᱞᱟᱹᱣᱲᱤᱭᱟᱹ ᱫᱚᱠᱚ ᱦᱩᱭᱩᱜ ᱠᱟᱱᱟ ᱡᱩᱣᱟᱹᱱ ᱠᱚᱜᱮ᱾ ᱚᱱᱟᱛᱮ ᱩᱱᱠᱩ ᱡᱮᱢᱚᱱ ᱵᱟᱹᱲᱤᱡ ᱰᱟᱦᱟᱨ ᱛᱮ ᱟᱞᱚ ᱠᱚ ᱥᱮᱱᱚᱜ ᱢᱟ, ᱚᱱᱟᱛᱮ ᱩᱱᱠᱩᱭ ᱪᱤᱨᱜᱟᱹᱞ ᱟᱠᱟᱫ ᱠᱚᱣᱟ᱾ ᱦᱟᱯᱲᱟᱢ ᱠᱚᱣᱟᱜ ᱠᱟᱛᱷᱟ ᱠᱷᱚᱱ ᱵᱚᱱ ᱵᱟᱰᱟᱭ ᱟᱹᱜᱩᱭᱮᱫᱟ, ᱦᱚᱲ ᱦᱚᱯᱚᱱ ᱠᱚᱫᱚ ᱠᱟᱹᱢᱤ ᱜᱮ ᱡᱤᱭᱚᱱ ᱨᱮᱭᱟᱜ ᱡᱚᱥ ᱢᱮᱱᱛᱮ ᱠᱚ ᱵᱟᱛᱟᱣ ᱦᱟᱛᱟᱣ ᱟᱠᱟᱫᱟ᱾ ᱚᱱᱟ ᱵᱷᱟᱵᱽᱱᱟ ᱥᱮ ᱚᱱᱟ ᱧᱮᱱᱮᱞᱚᱢ ᱜᱮ ᱚᱱᱚᱬᱦᱤᱭᱟᱹ ᱟᱭᱟᱜ ᱠᱟᱹᱢᱤ ᱨᱮ ᱢᱩᱠᱛᱤ ᱧᱩᱛᱩᱢᱟᱱ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱚᱱᱚᱬᱦᱤᱭᱟᱹᱭ ᱞᱟᱹᱭ ᱟᱠᱟᱫᱟ, ᱛᱟᱭᱚᱢ ᱟᱠᱟᱱ ᱥᱟᱶᱛᱟ ᱱᱚᱣᱟ ᱟᱢᱟᱜ ᱜᱚᱲᱚᱭ ᱟᱸᱥ ᱞᱮᱱᱟ, ᱪᱮᱫᱟᱜ ᱛᱚᱵᱮ ᱟᱢ ᱫᱚ ᱡᱩᱣᱟᱹᱱ ᱢᱟᱞᱟᱡᱚᱜ ᱮᱢ ᱮᱦᱚᱵ ᱮᱱ? ᱜᱤᱰᱤ ᱠᱟᱛᱟᱢ ᱵᱷᱟᱜᱽᱣᱟ ᱠᱟᱪᱟ, ᱦᱚᱲ ᱠᱚ ᱛᱟᱞᱟ ᱦᱤᱡᱩᱜ ᱢᱮ, ᱠᱟᱹᱢᱤ ᱨᱮᱜᱮ ᱢᱩᱠᱛᱤ ᱧᱟᱢᱟᱢ, ᱦᱚᱲ ᱠᱚ ᱵᱷᱟᱹᱞᱟᱹᱭ ᱠᱟᱹᱢᱤ ᱢᱮ᱾ ᱱᱚᱝᱠᱟ ᱜᱮ ᱟᱭᱟᱜ ᱟᱭᱢᱟ ᱚᱱᱚᱬᱦᱮ ᱛᱟᱞᱟᱛᱮ ᱥᱚᱢᱟᱡᱽ ᱞᱟᱹᱭᱛᱮ ᱱᱟᱱᱟ ᱦᱩᱱᱟᱹᱨ ᱦᱩᱫᱤᱥ ᱵᱩᱫᱤᱥ ᱥᱚᱫᱚᱨ ᱟᱠᱟᱱᱟ᱾ ᱱᱤᱛᱚᱜ ᱵᱚᱱ ᱧᱮᱞᱟ ᱨᱚᱲ ᱫᱟᱨᱟᱢ ᱵᱷᱟᱵᱽ ᱨᱮᱭᱟᱜ ᱚᱱᱚᱬᱦᱮ ᱠᱚ᱾ ᱟᱭᱟᱜ ᱟᱫᱚᱢ ᱚᱱᱚᱬᱦᱮ ᱠᱚᱨᱮ ᱫᱚ ᱨᱚᱲ ᱫᱟᱨᱟᱢ ᱟᱲᱟᱝ ᱦᱚᱸ ᱨᱟᱣᱟᱣ ᱨᱟᱠᱟᱵ ᱟᱠᱟᱱᱟ᱾ ᱩᱱᱤ ᱫᱚ ᱥᱮᱫᱟᱭ ᱦᱩᱞ ᱨᱮᱭᱟᱜ ᱱᱟᱜᱟᱢ ᱫᱤᱥᱟᱹ ᱦᱚᱪᱚ ᱠᱟᱛᱮᱫ ᱵᱟᱹᱭᱨᱤ ᱠᱚ ᱵᱤᱨᱩᱫᱽ ᱞᱟᱹᱲᱦᱟᱹᱭ ᱨᱮᱭᱟᱜ ᱤᱥᱟᱹᱨᱟᱭ ᱮᱢ ᱟᱠᱟᱫᱟ᱾ ᱡᱟᱦᱟᱸᱭ ᱥᱤᱵᱟᱹᱲᱤᱭᱟᱹ ᱠᱚ ᱠᱷᱟᱹᱛᱤᱨ ᱨᱮᱸᱜᱮᱡ ᱱᱟᱪᱟᱨ ᱢᱮᱦᱱᱩᱛᱤ ᱦᱚᱲᱟᱜ ᱡᱤᱭᱚᱱ ᱨᱮ ᱱᱩᱱᱟᱹᱜ ᱫᱩᱠ ᱫᱟᱸᱫᱤ, ᱩᱱᱠᱩ ᱵᱤᱨᱩᱫᱽ ᱚᱱᱚᱬᱦᱤᱭᱟᱹᱭ ᱦᱩᱞᱥᱟᱹᱭ ᱟᱲᱟᱝ ᱥᱚᱫᱚᱨ ᱟᱠᱟᱫᱼᱟ᱾ ᱡᱮᱢᱚᱱ, ᱤᱧ ᱡᱚᱠᱷᱚᱱ ᱮᱵᱷᱮᱱᱟᱹᱧ ᱧᱤᱫᱟᱹ ᱛᱟᱞᱟ ᱧᱤᱫᱟᱹ, ᱜᱤᱫᱽᱨᱟᱹ ᱠᱚᱛᱤᱧᱟᱜ ᱨᱮᱸᱜᱮᱡ ᱨᱟᱜ ᱟᱸᱡᱚᱢ ᱛᱮ, ᱩᱱ ᱫᱚ ᱟᱹᱰᱤ ᱠᱟᱹᱦᱤᱥ ᱜᱮᱧ ᱟᱹᱭᱠᱟᱹᱣᱟ, ᱮᱫᱽᱨᱮ ᱟᱨ ᱦᱤᱨᱠᱷᱟᱹ ᱛᱤᱧ ᱥᱮᱸᱜᱮᱞ ᱩᱛᱟᱹᱨᱚᱜᱼᱟ᱾ ᱮᱫᱽᱨᱮ ᱟᱨ ᱦᱤᱨᱠᱷᱟᱹ ᱫᱚ ᱥᱚᱢᱟᱡᱽ ᱵᱮᱵᱚᱥᱛᱷᱟ ᱪᱮᱛᱟᱱ, ᱡᱟᱦᱟᱸ ᱨᱮ ᱨᱮᱸᱜᱮᱡ ᱦᱚᱲ ᱫᱚ ᱨᱮᱸᱜᱮᱡ ᱜᱮ ᱟᱨ ᱠᱤᱯᱤᱥᱟᱹᱲ ᱠᱷᱟᱱ ᱠᱷᱩᱵ ᱠᱚ ᱠᱤᱥᱟᱹᱲ᱾ ᱦᱩᱠᱨᱟᱹᱣ ᱠᱟᱛᱮ ᱜᱟᱨᱡᱟᱣ ᱥᱟᱱᱟᱧᱟ, ᱠᱤᱯᱤᱥᱟᱹᱲ ᱯᱩᱸᱡᱤᱯᱚᱛᱤ ᱠᱚ, ᱟᱯᱮ ᱫᱚ ᱯᱟᱹᱯᱤ, ᱠᱟᱹᱭᱫᱷᱤ, ᱟᱯᱮ ᱜᱮ ᱤᱧ ᱫᱚᱯᱮ ᱥᱤᱵᱟᱹᱲ ᱥᱤᱴᱷᱟᱹᱣ ᱟᱠᱟᱫᱤᱧᱟ᱾ ᱤᱧᱟᱹᱜ ᱥᱤᱵᱟᱹᱲ ᱥᱤᱴᱷᱟᱹ ᱚᱱᱛᱚᱨ ᱛᱩᱞᱤᱨᱮ ᱥᱟᱞᱜᱟᱣ ᱟᱠᱟᱱᱟ ᱦᱩᱞ ᱥᱮᱸᱜᱮᱞ, ᱦᱩᱞ ᱫᱚ ᱟᱨᱦᱚᱸ ᱦᱩᱭᱩᱜᱼᱟ᱾ ᱱᱚᱝᱠᱟ ᱜᱮ ᱚᱱᱚᱬᱦᱤᱭᱟᱹ ᱩᱱᱠᱩ ᱵᱟᱹᱭᱨᱤ ᱠᱚ ᱵᱤᱨᱩᱫᱽ ᱟᱭᱟᱜ ᱦᱩᱞᱥᱟᱹᱭ ᱟᱲᱟᱝ ᱥᱮ ᱨᱚᱲ ᱫᱟᱨᱟᱢ ᱟᱲᱟᱝ ᱮ ᱥᱚᱫᱚᱨ ᱟᱠᱟᱫᱟ᱾ ᱱᱤᱛᱚᱜ ᱵᱚᱱ ᱧᱮᱞᱟ ᱱᱟᱱᱟ ᱦᱩᱱᱟᱹᱨ ᱦᱩᱫᱤᱥ ᱵᱩᱫᱤᱥᱟᱜ ᱚᱱᱚᱬᱦᱮ ᱠᱚ᱾ ᱚᱱᱚᱬᱦᱮ ᱨᱮᱫᱚ ᱜᱟᱹᱦᱤᱨ ᱦᱩᱫᱤᱥ ᱵᱩᱫᱤᱥ ᱨᱮᱭᱟᱜ ᱠᱟᱛᱷᱟ ᱦᱚᱸ ᱥᱮᱯᱮᱧ ᱛᱟᱦᱮᱱᱟ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱦᱚᱸ ᱟᱭᱟᱜ ᱚᱱᱚᱬᱦᱮ ᱛᱟᱞᱟᱛᱮ ᱟᱭᱢᱟ ᱞᱮᱠᱟᱱᱟᱜ ᱫᱤᱥ ᱦᱩᱫᱤᱥᱮ ᱪᱟᱞ ᱟᱠᱟᱫ ᱵᱚᱱᱟ᱾ ᱯᱟᱹᱨᱛᱩᱞ ᱞᱮᱠᱟᱛᱮ ᱟᱭᱟᱜ ᱚᱞ ᱤᱧᱟᱹᱜ ᱟᱨᱡᱟᱣᱟᱜ ᱫᱷᱚᱱ ᱫᱚᱭ ᱵᱟᱸᱫᱤ ᱤᱫᱤ ᱠᱮᱫ ᱚᱱᱚᱬᱦᱮ ᱵᱚᱱ ᱛᱚᱡᱽᱵᱤᱡ ᱫᱟᱲᱮᱭᱟᱜᱼᱟ᱾ ᱱᱚᱣᱟ ᱫᱚ ᱢᱤᱫᱴᱮᱱ ᱨᱩᱯᱚᱠ ᱚᱱᱚᱬᱦᱮ ᱠᱟᱱᱟ ᱥᱮ ᱵᱷᱮᱱᱛᱟ ᱚᱱᱚᱬᱦᱮ ᱠᱟᱱᱟ᱾ ᱱᱚᱣᱟ ᱚᱱᱚᱬᱦᱮ ᱨᱮᱵᱚᱱ ᱧᱮᱞᱟ, ᱚᱱᱚᱬᱦᱤᱭᱟᱹ ᱫᱚ ᱢᱤᱫ ᱪᱟᱹᱥᱤ ᱪᱤᱱᱛᱮ ᱟᱭᱟᱜ ᱟᱨᱡᱟᱣᱟᱜ ᱦᱳᱲᱳ ᱠᱷᱟᱹᱨᱟᱹᱭ ᱨᱮᱭ ᱟᱹᱜᱩ ᱡᱟᱣᱨᱟ ᱟᱠᱟᱫᱟ᱾ ᱧᱤᱫᱟᱹ ᱵᱮᱲᱟᱭ ᱧᱮᱞ ᱮᱫᱟ, ᱠᱤᱥᱟᱹᱲ ᱵᱚᱸᱜᱟ ᱫᱚ ᱟᱭᱟᱜ ᱟᱨᱡᱟᱣᱟᱜ ᱥᱚᱱᱟ ᱫᱟᱱᱟ ᱥᱤᱠ ᱦᱳᱲᱳ ᱵᱟᱸᱫᱤ ᱠᱟᱛᱮᱭ ᱠᱩᱢᱵᱽᱲᱩ ᱤᱫᱤᱭᱮᱫᱟ᱾ ᱩᱱ ᱡᱚᱠᱷᱮᱡ ᱟᱡ ᱦᱚᱸ ᱡᱮᱢᱚᱱ ᱥᱟᱶᱛᱮᱭ ᱤᱫᱤ ᱛᱚᱨᱟᱭᱮ ᱢᱟ, ᱚᱱᱟ ᱞᱟᱹᱜᱤᱫ ᱩᱱᱤ ᱴᱷᱮᱱ ᱱᱮᱦᱚᱨ ᱡᱚᱦᱟᱨ ᱞᱮᱫ ᱨᱮᱦᱚᱸ ᱩᱱᱤ ᱫᱚ ᱵᱟᱭ ᱤᱫᱤ ᱞᱮᱫᱮᱭᱟ᱾ ᱠᱟᱛᱷᱟᱭ, ᱢᱟᱹᱱᱢᱤ ᱵᱚᱱ ᱜᱩᱡᱩᱜ ᱨᱮᱦᱚᱸ ᱟᱵᱚᱣᱟᱜ ᱥᱤᱨᱡᱚᱱᱥᱤᱞ ᱠᱟᱹᱢᱤ ᱠᱚᱫᱚ ᱡᱟᱭᱡᱩᱜᱽ ᱡᱮᱣᱮᱫ ᱛᱟᱦᱮᱱᱟ᱾ ᱢᱚᱦᱟᱠᱟᱞ ᱥᱮ ᱚᱠᱛᱮ ᱨᱮᱱ ᱢᱟᱹᱞᱤᱠ ᱠᱤᱥᱟᱹᱬ ᱵᱚᱸᱜᱟ ᱪᱤᱱᱛᱮ ᱢᱟᱹᱱᱢᱤᱭᱟᱜ ᱟᱨᱡᱟᱣᱟᱜ ᱥᱮ ᱥᱤᱨᱡᱟᱹᱣᱟᱜ ᱠᱟᱹᱢᱤ ᱜᱮ ᱥᱟᱶᱛᱮ ᱠᱟᱛᱮᱭ ᱤᱫᱤᱭᱟ, ᱢᱟᱹᱱᱢᱤ ᱫᱚ ᱵᱟᱝ᱾ ᱱᱚᱣᱟ ᱠᱟᱛᱷᱟ ᱜᱮ ᱚᱱᱚᱬᱦᱤᱭᱟᱹ ᱵᱷᱮᱱᱛᱟ ᱠᱟᱛᱮᱫ ᱮ ᱢᱮᱱ ᱟᱠᱟᱫᱟ, ᱱᱤᱥᱩᱱ ᱛᱮᱨᱫᱮᱡ ᱧᱤᱫᱟᱹ ᱠᱩᱸᱵᱟᱹ ᱠᱷᱚᱱᱤᱧ ᱠᱚᱠᱚᱭᱚᱜ ᱠᱟᱱᱟ, ᱠᱷᱟᱹᱨᱟᱹᱭ ᱨᱤᱧ ᱧᱮᱞᱮ ᱚᱠᱚᱭ ᱪᱚᱝ᱾ ᱧᱮᱞᱮ ᱠᱟᱹᱱᱟᱹᱧ ᱩᱢᱟᱹᱲ ᱮᱫᱟᱭ ᱠᱷᱟᱹᱪᱞᱟᱹᱜ ᱛᱮ, ᱰᱟᱹᱝ ᱠᱷᱚᱱ ᱵᱟᱸᱫᱤ ᱨᱮ ᱥᱚᱱᱟ ᱫᱟᱱᱟ ᱤᱧᱟᱹᱜ ᱟᱨᱡᱟᱣᱟ᱾ ᱟᱨ ᱤᱧ ᱠᱷᱟᱱ ᱫᱚᱭ ᱵᱟᱹᱜᱤ ᱜᱤᱰᱤ ᱟᱹᱫᱤᱧᱟ ᱮᱥᱠᱟᱨ ᱜᱮ ᱮᱠᱮᱱ ᱠᱷᱟᱹᱨᱟᱹᱭ᱾ ᱦᱚᱴᱟᱜ ᱜᱤᱰᱤ ᱵᱩᱥᱩᱵ ᱟᱨ ᱚᱴᱟᱝ ᱜᱤᱰᱤ ᱯᱮᱴᱮᱡ ᱞᱮᱠᱟ ᱡᱮᱢᱚᱱ ᱤᱧ ᱟᱨᱡᱟᱣᱤᱡ ᱦᱚᱸ ᱯᱮᱴᱮᱡ ᱜᱮ᱾ ᱟᱭᱟᱜ ᱜᱟᱹᱰᱤ ᱨᱮᱫᱚ ᱴᱷᱟᱶ ᱜᱮ ᱵᱟᱹᱱᱩᱜ ᱛᱤᱧᱟᱹ᱾ ᱱᱚᱜᱼᱚᱭ ᱱᱚᱝᱠᱟ ᱜᱮ ᱚᱱᱚᱬᱦᱤᱭᱟᱹ ᱟᱭᱟᱜ ᱟᱨᱦᱚᱸ ᱟᱭᱢᱟ ᱚᱱᱚᱬᱦᱮ ᱛᱟᱞᱟᱛᱮ ᱱᱟᱱᱟ ᱦᱩᱱᱟᱹᱨ ᱫᱤᱥ ᱦᱩᱫᱤᱥᱮ ᱪᱟᱞ ᱟᱠᱟᱫ ᱵᱚᱱᱟ᱾ ᱱᱤᱛᱚᱜ ᱵᱚᱱ ᱧᱮᱞᱟ ᱡᱤᱭᱚᱱ ᱧᱮᱱᱮᱞᱚᱢ ᱢᱮᱱᱟᱜ ᱟᱱ ᱚᱱᱚᱬᱦᱮ ᱠᱚ᱾ ᱡᱤᱭᱚᱱ ᱞᱟᱹᱭᱛᱮ ᱟᱭᱢᱟ ᱞᱮᱠᱟᱱᱟᱜ ᱩᱭᱦᱟᱹᱨ ᱟᱹᱱᱟᱹᱭᱠᱟᱹᱣ ᱟᱨ ᱦᱟᱯᱲᱟᱢ ᱠᱚᱣᱟᱜ ᱞᱟᱹᱭ ᱟᱹᱜᱩ ᱠᱟᱛᱷᱟ ᱠᱚᱛᱮ ᱩᱱᱤ ᱫᱚ ᱟᱭᱢᱟ ᱜᱚᱴᱮᱱ ᱚᱱᱚᱬᱦᱮᱭ ᱜᱩᱛᱩ ᱜᱟᱞᱟᱝ ᱟᱠᱟᱫᱟ᱾ ᱚᱱᱟ ᱠᱚᱫᱚ ᱡᱤᱭᱚᱱ ᱧᱮᱱᱮᱞᱚᱢ ᱢᱮᱱᱟᱜ ᱟᱱ ᱚᱱᱚᱬᱦᱮ ᱢᱮᱱᱛᱮ ᱵᱚᱱ ᱢᱮᱱ ᱫᱟᱲᱮᱭᱟᱜᱼᱟ᱾ ᱡᱮᱞᱮᱠᱟ, ᱱᱚᱣᱟ ᱡᱤᱣᱤ ᱛᱩᱸᱵᱟᱹ ᱫᱟᱜ, ᱫᱩᱲᱩᱡ ᱮᱱ ᱥᱮ ᱟᱸᱡᱮᱫ ᱮᱱ, ᱱᱚᱣᱟ ᱡᱤᱣᱤ ᱫᱮᱣᱦᱮ ᱠᱟᱱ, ᱤᱲᱤᱡ ᱮᱱ ᱥᱮ ᱧᱩᱛᱟᱹᱛ ᱮᱱ, ᱠᱟᱸᱥᱟ ᱵᱟᱝ ᱮᱢ ᱫᱩᱞ ᱨᱩᱣᱟᱹᱲ, ᱯᱤᱛᱚᱞ ᱵᱟᱝ ᱥᱮᱢ ᱥᱟᱨᱟᱣᱟ, ᱜᱚᱡ ᱜᱩᱨ ᱠᱟᱛᱮ ᱪᱮᱞᱮ ᱦᱚᱸ ᱵᱟᱝ ᱠᱚ ᱡᱮᱣᱮᱫ ᱵᱮᱨᱮᱫᱚᱜᱼᱟ᱾ ᱵᱟᱰᱟᱭᱟᱵᱚᱱ, ᱱᱚᱣᱟ ᱦᱚᱲᱢᱚ ᱫᱚ ᱦᱟᱥᱟ ᱨᱮ ᱢᱮᱥᱟᱜ ᱨᱮᱦᱚᱸ ᱡᱤᱣᱤ ᱫᱚ ᱵᱟᱝ ᱢᱮᱥᱟᱜᱼᱟ᱾ ᱡᱤᱣᱤ ᱫᱚ ᱛᱤᱥ ᱦᱚᱸ ᱵᱟᱝ ᱢᱚᱦᱚᱨ ᱢᱮᱴᱟᱜᱼᱟ᱾ ᱡᱤᱣᱤ ᱫᱚ ᱡᱟᱣᱜᱮ ᱡᱤᱭᱟᱹᱲ ᱛᱟᱦᱮᱱᱟ᱾ ᱡᱤᱣᱤ ᱨᱮᱭᱟᱜ ᱠᱷᱤᱭᱟᱹᱣ ᱵᱟᱹᱱᱩᱜ, ᱡᱤᱣᱤ ᱨᱮᱭᱟᱜ ᱫᱷᱟᱥᱟᱣ ᱵᱟᱹᱱᱩᱜ, ᱡᱤᱣᱤ ᱫᱚ ᱚᱢᱚᱨ ᱜᱮᱭᱟ᱾ ᱟᱨ ᱱᱚᱣᱟ ᱧᱮᱱᱮᱞᱚᱢ ᱦᱚᱸ ᱟᱭᱟᱜ ᱚᱱᱚᱬᱦᱮ ᱨᱮᱭ ᱥᱚᱫᱚᱨ ᱟᱠᱟᱫᱟ᱾ ᱦᱟᱯᱲᱟᱢ ᱠᱚ ᱞᱟᱹᱭ ᱠᱟᱛᱷᱟ, ᱡᱤᱣᱤ ᱫᱚ ᱛᱟᱦᱮᱱ, ᱵᱟᱝ ᱜᱮ ᱞᱚᱜᱼᱟ ᱡᱤᱣᱤ ᱫᱚ ᱥᱮᱸᱜᱮᱞ ᱛᱮᱫᱚ᱾ ᱦᱟᱥᱟ ᱦᱚᱲᱢᱚ ᱱᱚᱣᱟ ᱦᱟᱥᱟᱜ ᱨᱮᱦᱚᱸ, ᱵᱟᱝ ᱜᱮ ᱦᱟᱥᱟᱜ ᱡᱤᱣᱤ ᱫᱚ ᱦᱚᱲᱢᱚ ᱥᱟᱶ ᱫᱚ᱾ ᱟᱫᱚ ᱱᱚᱜᱼᱚᱭ ᱱᱚᱝᱠᱟ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱡᱮᱜᱮᱫ ᱫᱚ ᱥᱨᱤᱡᱚᱱ, ᱫᱩᱞᱟᱹᱲ, ᱮᱵᱷᱮᱱ ᱟᱲᱟᱝ, ᱨᱚᱲ ᱫᱟᱨᱟᱢ, ᱡᱟᱹᱛᱢᱟᱹᱱ, ᱪᱟᱸᱫᱚ ᱯᱟᱹᱛᱭᱟᱹᱣ, ᱡᱤᱭᱚᱱ ᱧᱮᱱᱮᱞᱚᱢ ᱮᱢᱟᱱ ᱵᱷᱟᱵᱽᱱᱟ ᱠᱚᱛᱮ ᱯᱮᱨᱮᱡ ᱪᱮᱲᱮᱢᱟ᱾ ᱱᱤᱛᱚᱜ ᱵᱚᱱ ᱧᱮᱞ ᱞᱮᱜᱮ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱨᱮᱭᱟᱜ ᱠᱷᱟᱥ ᱜᱩᱱ ᱠᱚ᱾ ᱥᱮᱫᱟᱭ ᱠᱷᱚᱱ ᱪᱟᱞᱟᱣ ᱦᱤᱡᱩᱜ ᱠᱟᱱ ᱥᱟᱱᱛᱟᱲᱤ ᱚᱱᱚᱬᱦᱮ ᱨᱮᱭᱟᱜ ᱛᱟᱲᱟᱢ ᱰᱟᱦᱟᱨ ᱱᱟᱣᱟ ᱦᱚᱨᱛᱮ ᱰᱟᱦᱨᱟᱣ ᱤᱫᱤ ᱞᱟᱹᱜᱤᱫ ᱚᱱᱚᱬᱦᱤᱭᱟᱹ ᱫᱚ ᱱᱟᱦᱟᱜ ᱚᱱᱚᱬᱦᱮ ᱨᱮᱭᱟᱜ ᱟᱭᱢᱟ ᱜᱩᱱᱮ ᱟᱯᱱᱟᱨ ᱞᱮᱫᱟ᱾ ᱡᱮᱞᱮᱠᱟ, ᱵᱤᱱᱛᱤ ᱵᱟᱠᱷᱮᱬ ᱟᱨ ᱜᱟᱢ ᱠᱟᱹᱦᱱᱤ ᱨᱮᱭᱟᱜ ᱵᱮᱣᱦᱟᱨ, ᱪᱤᱱᱦᱟᱹ ᱨᱮᱭᱟᱜ ᱤᱥᱟᱹᱨᱟ, ᱥᱩᱨᱤᱭᱟᱞᱤᱡᱚᱢ ᱛᱟᱞᱟᱛᱮ ᱢᱩᱦᱱᱤ ᱥᱤᱨᱡᱟᱹᱣ ᱟᱨᱦᱚᱸ ᱤᱢᱯᱨᱮᱥᱚᱱᱤᱥᱴ ᱠᱟᱹᱨᱤ ᱨᱮᱭᱟᱜ ᱤᱥᱟᱹᱨᱟ᱾ ᱵᱤᱱᱛᱤ ᱵᱟᱠᱷᱮᱬ ᱨᱮᱭᱟᱜ ᱵᱮᱣᱦᱟᱨ ᱛᱮ ᱱᱟᱦᱟᱜ ᱚᱱᱚᱬᱦᱮ ᱫᱚ ᱱᱟᱣᱟ ᱠᱟᱭᱛᱮ ᱱᱟᱣᱟ ᱨᱩᱯ ᱛᱮ ᱡᱚ ᱵᱟᱦᱟ ᱟᱠᱟᱱᱟ᱾ ᱥᱟᱶᱦᱮᱫ ᱟᱠᱷᱲᱟ ᱨᱮ ᱵᱤᱱᱛᱤ ᱵᱟᱠᱷᱮᱬ ᱨᱮᱭᱟᱜ ᱵᱮᱣᱦᱟᱨ ᱪᱟᱞᱟᱣ ᱦᱤᱡᱩᱜ ᱠᱟᱱᱟ ᱥᱮᱫᱟᱭ ᱠᱷᱚᱱ ᱜᱮ᱾ ᱛᱚᱵᱮ ᱱᱮᱵᱮᱛᱟᱨ ᱫᱚ ᱛᱚᱞᱚᱱᱟ, ᱪᱤᱱᱦᱟᱹᱨ ᱥᱮ ᱯᱨᱚᱛᱤᱠ ᱮᱢᱟᱱ ᱨᱩᱯ ᱛᱮᱦᱚᱸ ᱟᱹᱰᱤ ᱡᱟᱹᱥᱛᱤ ᱵᱮᱣᱦᱟᱨᱚᱜ ᱠᱟᱱᱟ᱾ ᱵᱤᱱᱛᱤ ᱵᱟᱠᱷᱮᱬ ᱫᱚ ᱡᱚᱛᱚ ᱠᱷᱚᱱ ᱢᱟᱲᱟᱝ ᱤᱭᱩᱨᱳᱯ ᱨᱮᱭᱟᱜ ᱚᱱᱚᱬᱦᱮ ᱥᱟᱶᱦᱮᱫ ᱟᱸᱫᱳᱲ ᱨᱮ ᱥᱟᱹᱨᱫᱤ ᱨᱩᱯ ᱛᱮ ᱥᱚᱫᱚᱨ ᱞᱮᱱᱟ᱾ ᱛᱚᱵᱮ ᱱᱟᱣᱟ ᱠᱟᱭᱛᱮ ᱱᱟᱣᱟ ᱨᱩᱯ ᱛᱮ ᱵᱤᱱᱛᱤ ᱵᱟᱠᱷᱮᱬ ᱨᱮᱭᱟᱜ ᱡᱚᱛᱷᱟᱛ ᱨᱩᱯ ᱡᱚ ᱵᱟᱦᱟ ᱚᱪᱚᱭ ᱨᱮ ᱚᱱᱚᱬᱦᱤᱭᱟᱹ ᱜᱮᱴᱮ ᱟᱨ ᱩᱭᱞᱤᱭᱟᱢ ᱵᱟᱴᱞᱟᱨ ᱤᱭᱮᱴᱥ ᱟᱜ ᱮᱱᱮᱢ ᱫᱚ ᱧᱩᱢ ᱧᱟᱢ ᱞᱮᱠᱟᱱᱟᱜ ᱠᱟᱱᱟ᱾ ᱥᱟᱱᱛᱟᱲᱤ ᱚᱱᱚᱬᱦᱮ ᱥᱟᱶᱦᱮᱫ ᱨᱮᱦᱚᱸ ᱢᱤᱫ ᱵᱟᱨ ᱚᱱᱚᱬᱦᱤᱭᱟᱹ ᱠᱚᱣᱟᱜ ᱚᱱᱚᱬᱦᱮ ᱨᱮ ᱵᱤᱱᱛᱤ ᱵᱟᱠᱷᱮᱬ ᱟᱨ ᱜᱟᱢ ᱠᱟᱹᱦᱱᱤ ᱨᱮᱭᱟᱜ ᱥᱚᱨᱮᱥ ᱨᱩᱯ ᱧᱮᱞ ᱧᱟᱢᱚᱜᱼᱟ᱾ ᱩᱱᱠᱩ ᱢᱩᱫᱽᱨᱮ ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩᱣᱟᱜ ᱧᱩᱛᱩᱢ ᱫᱚ ᱡᱚᱛᱚ ᱠᱷᱚᱱ ᱢᱟᱲᱟᱝ ᱧᱩᱢ ᱦᱟᱞᱟᱝᱚᱜᱼᱟ᱾ ᱩᱱᱤ ᱫᱚ ᱦᱚᱲ ᱦᱚᱯᱚᱱᱟᱜ ᱵᱤᱱᱛᱤ ᱵᱟᱠᱷᱮᱬ ᱟᱨ ᱜᱟᱢ ᱠᱟᱹᱦᱱᱤ ᱨᱮᱭᱟᱜ ᱠᱟᱛᱷᱟ ᱠᱚ ᱟᱭᱟᱜ ᱚᱱᱚᱬᱦᱮ ᱨᱮᱭ ᱜᱟᱞᱟᱝ ᱢᱮᱥᱟ ᱟᱠᱟᱫᱟ᱾ ᱵᱤᱱᱛᱤ ᱵᱟᱠᱷᱮᱬ ᱨᱮᱭᱟᱜ ᱠᱟᱛᱷᱟ ᱛᱮ ᱟᱭᱟᱜ ᱚᱱᱚᱬᱦᱮ ᱨᱮᱭᱟᱜ ᱩᱨᱜᱟᱹᱱ ᱪᱤᱛᱟᱹᱨ ᱠᱚᱫᱚ ᱫᱟᱹᱨᱭᱟᱹ ᱟᱨ ᱢᱮᱱᱮᱛ ᱛᱮ ᱯᱮᱨᱮᱡ ᱪᱮᱲᱮᱢ ᱟᱠᱟᱱᱟ᱾ ᱱᱚᱣᱟ ᱵᱟᱠᱷᱨᱟ ᱛᱮ ᱟᱭᱟᱜ ᱴᱷᱟᱹᱠᱩᱨ ᱴᱷᱮᱱ ᱱᱮᱦᱚᱨ ᱚᱱᱚᱬᱦᱮ ᱛᱚᱡᱽᱵᱤᱡ ᱠᱟᱛᱮᱫ ᱵᱚᱱ ᱧᱮᱞ ᱫᱟᱲᱮᱭᱟᱜᱼᱟ᱾ ᱡᱮᱞᱮᱠᱟ, ᱮᱴᱚᱢ ᱵᱚᱢᱟ ᱚᱴᱮᱡ ᱧᱮᱞ ᱠᱟᱛᱮ ᱫᱤᱥᱟᱹ ᱦᱤᱡᱩᱜ ᱟᱹᱫ ᱠᱟᱛᱷᱟ, ᱦᱟᱱᱮ ᱥᱮᱨᱢᱟ ᱪᱚᱴᱮ ᱠᱷᱚᱱ ᱥᱮᱸᱜᱮᱞ ᱫᱟᱜ ᱡᱟᱹᱲᱤ ᱞᱮᱱ ᱞᱮᱠᱟ ᱡᱟᱰᱟᱢ ᱡᱟᱰᱟᱢ ᱫᱷᱟᱹᱨᱛᱤ ᱨᱮ ᱮᱭᱟᱭ ᱥᱤᱧ ᱮᱭᱟᱭ ᱧᱤᱫᱟᱹ ᱯᱟᱹᱯᱤ ᱢᱟᱱᱣᱟ ᱠᱚ ᱢᱟᱨᱟᱣ ᱞᱟᱜᱟᱫ, ᱟᱨ ᱵᱟᱝᱠᱷᱟᱱ ᱫᱚ ᱜᱚᱡᱚᱢᱚᱛᱤ ᱦᱟᱹᱛᱤ ᱛᱚᱲᱮ ᱥᱩᱛᱟᱹᱢ ᱛᱮ ᱯᱷᱮᱰ ᱠᱟᱛᱮ ᱞᱟᱲᱟᱣ ᱠᱮᱜᱼᱟᱭ ᱞᱮᱠᱟ ᱡᱟᱸᱜᱟ ᱫᱷᱟᱹᱨᱛᱤ ᱫᱷᱟᱥᱟᱣ᱾ ᱱᱚᱣᱟ ᱚᱱᱚᱬᱦᱮ ᱨᱮ ᱦᱚᱲ ᱵᱤᱱᱛᱤ ᱨᱮᱭᱟᱜ ᱵᱟᱨᱭᱟ ᱜᱷᱚᱴᱚᱱᱟ ᱟᱡ ᱮ ᱥᱚᱫᱚᱨ ᱟᱠᱟᱫᱟ᱾ ᱚᱱᱮ ᱴᱷᱟᱹᱠᱩᱨ ᱡᱤᱣᱤ ᱯᱟᱹᱯᱤ ᱢᱟᱱᱣᱟ ᱠᱚᱣᱟᱜ ᱠᱟᱹᱢᱤ ᱠᱟᱹᱥᱱᱤ ᱧᱮᱞ ᱠᱟᱛᱮ ᱟᱹᱲᱤᱥ ᱛᱮ, ᱵᱮᱡᱟᱨ ᱛᱮ, ᱡᱷᱩᱸᱠ ᱛᱮ ᱮᱭᱟᱭ ᱥᱤᱧ ᱮᱭᱟᱭ ᱧᱤᱫᱟᱹ ᱡᱟᱰᱟᱢ ᱡᱟᱰᱟᱢ ᱥᱮᱸᱜᱮᱞ ᱫᱟᱜ ᱮ ᱡᱟᱹᱲᱤ ᱞᱮᱫ ᱨᱮᱭᱟᱜ ᱠᱟᱛᱷᱟ ᱟᱨ ᱜᱚᱡᱚᱢᱚᱛᱤᱭᱟᱜ ᱫᱷᱟᱹᱨᱛᱤ ᱫᱷᱟᱥᱟᱣ ᱨᱮᱭᱟᱜ ᱠᱟᱛᱷᱟ ᱵᱮᱣᱦᱟᱨ ᱠᱟᱫᱟᱭ᱾ ᱟᱨ ᱚᱱᱟ ᱵᱮᱣᱦᱟᱨ ᱠᱟᱛᱮ ᱚᱱᱚᱬᱦᱤᱭᱟᱹ ᱚᱱᱚᱬᱦᱮ ᱨᱮᱭᱟᱜ ᱢᱮᱢᱮᱱ ᱛᱮᱱᱟᱜ ᱥᱮ ᱚᱱᱚᱬᱦᱮ ᱨᱮᱭᱟᱜ ᱡᱟᱦᱟᱸ ᱛᱮᱛᱮᱫ, ᱚᱱᱟ ᱡᱮᱢᱚᱱᱮ ᱵᱟᱹᱰ ᱵᱚᱨᱠᱮᱛ ᱟᱠᱟᱫᱟ, ᱚᱱᱠᱟᱜᱮ ᱥᱮᱫᱟᱭ ᱥᱟᱶ ᱱᱟᱦᱟᱜ ᱨᱮᱭᱟᱜ ᱢᱤᱫ ᱥᱟᱹᱜᱟᱹᱭ ᱦᱚᱸᱭ ᱛᱚᱯᱚᱞ ᱟᱠᱟᱫᱟ᱾ ᱥᱩᱨᱤᱭᱟᱞᱤᱥᱴ ᱠᱚ ᱞᱮᱠᱟ ᱥᱟᱹᱨᱤᱱ ᱯᱟᱨᱚᱢ ᱡᱚᱜᱚᱛ ᱨᱮᱭᱟᱜ ᱟᱹᱱᱟᱹᱭᱠᱟᱹᱣ ᱟᱛᱮᱫ ᱚᱱᱚᱬᱦᱤᱭᱟᱹ ᱟᱭᱟᱜ ᱚᱱᱚᱬᱦᱮ ᱨᱮ ᱢᱩᱦᱱᱤᱭ ᱥᱤᱨᱡᱟᱹᱣ ᱟᱠᱟᱫᱟ᱾ ᱡᱮᱞᱮᱠᱟ, ᱴᱩᱰᱟᱹᱝ ᱛᱚᱲᱮ ᱥᱩᱛᱟᱹᱢ ᱛᱤᱨᱮ ᱵᱷᱩᱣᱟᱹᱝ, ᱟᱬᱜᱚ ᱦᱤᱡᱩᱜ ᱠᱟᱱ ᱫᱟᱸᱥᱟᱭ ᱮᱱᱮᱡ ᱠᱩᱱᱟᱹᱢᱤ ᱛᱮᱨᱫᱮᱡ, ᱰᱤᱜᱽ ᱰᱤᱜᱽ ᱛᱮᱨᱫᱮᱡ ᱢᱟᱨᱥᱟᱞ ᱨᱮ ᱫᱟᱨᱮ ᱩᱢᱩᱞ ᱦᱚᱸ ᱮᱱᱮᱡ, ᱜᱷᱟᱱᱮ ᱫᱚ ᱮᱛᱚᱢ ᱜᱷᱟᱱᱮ ᱫᱚ ᱠᱚᱸᱭᱮ, ᱦᱚᱭᱛᱮ ᱦᱤᱞᱟᱹᱜ ᱡᱚᱡᱚ ᱫᱟᱨᱮ ᱰᱟᱹᱨ, ᱨᱩᱯᱟᱹᱞᱤ ᱨᱤᱢᱤᱞ ᱥᱟᱡᱽ ᱛᱮ ᱥᱮᱨᱢᱟ ᱥᱟᱡᱚᱜ, ᱛᱮᱨᱫᱮᱡ ᱧᱮᱞᱚᱜᱼᱟ ᱮᱛᱟᱝ ᱛᱟᱝ ᱦᱟᱺᱰᱤ, ᱧᱤᱫᱟᱹ ᱛᱮᱠᱷᱟᱱ ᱱᱤᱥᱟᱹ ᱜᱮ ᱞᱟᱜᱟᱜ, ᱛᱮᱨᱫᱮᱡ ᱧᱩ ᱵᱩᱞᱮ ᱧᱤᱫᱟᱹ᱾ ᱱᱚᱜᱼᱚᱭ ᱱᱚᱝᱠᱟ ᱫᱟᱸᱥᱟᱭ ᱠᱩᱱᱟᱹᱢᱤ ᱨᱮᱭᱟᱜ ᱢᱳᱦᱱᱤ ᱪᱤᱛᱟᱹᱨ ᱟᱸᱠ ᱠᱟᱛᱮᱫ ᱚᱱᱚᱬᱦᱤᱭᱟᱹ ᱢᱤᱫ ᱯᱷᱮᱱᱴᱟᱥᱤ ᱥᱤᱨᱡᱟᱹᱣ ᱟᱠᱟᱫᱟ᱾ ᱱᱚᱝᱠᱟ ᱜᱮ ᱤᱢᱯᱨᱮᱥᱚᱱᱤᱥᱴ ᱪᱤᱛᱟᱹᱨ ᱠᱟᱹᱨᱤ ᱨᱮᱭᱟᱜ ᱦᱚᱸ ᱢᱤᱫ ᱵᱟᱨ ᱠᱷᱩᱫᱽᱨᱤ ᱠᱷᱩᱫᱽᱨᱤ ᱨᱩᱯ ᱟᱭᱟᱜ ᱚᱱᱚᱬᱦᱮ ᱨᱮ ᱧᱮᱞ ᱧᱟᱢᱚᱜᱼᱟ᱾ ᱯᱟᱹᱨᱛᱩᱞ ᱞᱮᱠᱟᱛᱮ ᱵᱚᱱ ᱧᱮᱞ ᱫᱟᱲᱮᱭᱟᱜᱼᱟ ᱢᱤᱫᱴᱮᱱ ᱚᱱᱚᱬᱦᱮ᱾ ᱨᱚᱦᱚᱲ ᱵᱩᱨᱩ ᱪᱩᱲᱟᱹ ᱪᱮᱛᱟᱱ ᱛᱮ ᱦᱟᱹᱱᱤ ᱧᱮᱞᱮ ᱢᱮ ᱥᱮᱛᱟᱜ ᱵᱮᱲᱟ ᱰᱤᱜᱤ ᱢᱤᱜᱤ ᱨᱟᱠᱟᱵ ᱠᱟᱱ, ᱟᱡ ᱠᱟᱛᱷᱟᱭ ᱱᱟᱣᱟ ᱵᱟᱹᱦᱩ ᱜᱮ ᱥᱤᱸᱫᱩᱨ ᱥᱟᱡᱽ ᱦᱚᱨᱚᱜ ᱠᱟᱛᱮᱫ ᱫᱟᱹᱣᱲᱟᱹ ᱪᱮᱛᱟᱱ ᱠᱷᱚᱱ ᱴᱩᱴᱩᱨᱤ ᱥᱟᱦᱟ ᱠᱟᱛᱮᱭ ᱠᱚᱠᱚᱭᱚᱜ ᱠᱟᱱ᱾ ᱱᱚᱣᱟ ᱛᱷᱚᱯᱮ ᱨᱮᱫᱚ ᱰᱤᱜᱤ ᱢᱤᱜᱤ ᱵᱮᱲᱟ ᱨᱟᱠᱟᱵᱚᱜ ᱠᱟᱱ ᱨᱮᱭᱟᱜ ᱪᱤᱛᱟᱹᱨ ᱫᱚ ᱪᱤᱛᱟᱹᱨ ᱵᱟᱰᱚᱦᱤ ᱠᱚ ᱞᱮᱠᱟ ᱚᱱᱚᱬᱦᱤᱭᱟᱹᱭ ᱠᱩᱸᱫᱟᱹᱣ ᱨᱟᱠᱟᱵ ᱟᱠᱟᱫᱟ᱾ ᱟᱨᱦᱚᱸ ᱱᱟᱦᱟᱜ ᱚᱱᱚᱬᱦᱤᱭᱟᱹ ᱠᱚᱫᱚ ᱟᱠᱚᱣᱟᱜ ᱚᱱᱚᱬᱦᱮ ᱨᱮ ᱪᱤᱱᱦᱟᱹ ᱨᱮᱭᱟᱜ ᱤᱥᱟᱹᱨᱟᱛᱮ ᱵᱮᱧᱡᱚᱱᱟ ᱠᱚ ᱥᱤᱨᱡᱟᱹᱣᱟ᱾ ᱴᱷᱟᱹᱠᱩᱨ ᱯᱨᱚᱥᱟᱫᱟᱜ ᱟᱫᱚᱢ ᱚᱱᱚᱬᱦᱮ ᱨᱮ ᱪᱤᱱᱦᱟᱹ ᱥᱮ ᱥᱤᱢᱵᱚᱞ ᱨᱮᱭᱟᱜ ᱵᱮᱣᱦᱟᱨ ᱦᱚᱸ ᱧᱮᱞ ᱧᱟᱢᱚᱜᱼᱟ᱾ ᱡᱮᱞᱮᱠᱟ, ᱜᱚᱡ ᱵᱟᱨᱟᱠ ᱰᱟᱹᱨ ᱨᱮ ᱟᱨᱟᱜ ᱜᱮ ᱜᱩᱞᱟᱹᱪᱤ ᱫᱚ ᱵᱟᱦᱟᱣ ᱟᱠᱟᱱᱟ᱾ ᱫᱚᱥᱮ ᱡᱩᱨᱤ ᱫᱟᱨᱮ ᱫᱚ ᱫᱮᱡᱚᱜ ᱢᱮ, ᱜᱩᱞᱟᱹᱪᱤ ᱵᱟᱦᱟ ᱫᱚ ᱛᱤᱭᱳᱜ ᱟᱹᱧ ᱢᱮ᱾ ᱟᱢ ᱛᱤᱭᱳᱜ ᱵᱟᱦᱟ ᱫᱚ ᱨᱚᱫ ᱨᱤᱧ ᱨᱮᱵᱮᱫᱟ, ᱥᱩᱫ ᱨᱤᱧ ᱵᱟᱦᱟ ᱢᱚᱥᱚᱫᱟ᱾ ᱱᱚᱣᱟ ᱚᱱᱚᱬᱦᱮ ᱨᱮ ᱟᱨᱟᱜ ᱜᱩᱞᱟᱹᱪᱤ ᱫᱚ ᱫᱩᱞᱟᱹᱲ ᱨᱮᱭᱟᱜ ᱪᱤᱱᱦᱟᱹ ᱥᱮ ᱥᱤᱢᱵᱚᱞ ᱞᱮᱠᱟᱛᱮ ᱵᱮᱣᱦᱟᱨ ᱟᱠᱟᱱᱟ᱾ ᱚᱱᱚᱬᱦᱮ ᱠᱟᱹᱨᱤ ᱥᱮᱫ ᱛᱮᱦᱚᱸ ᱩᱱᱤ ᱫᱚ ᱱᱟᱯᱟᱭ ᱱᱟᱯᱟᱭ ᱟᱹᱲᱟᱹ ᱠᱚ ᱜᱟᱞᱟᱝ ᱢᱮᱥᱟ ᱠᱟᱛᱮᱫ ᱢᱚᱡᱽ ᱪᱷᱚᱱᱫᱚ ᱨᱮᱭᱟᱜ ᱫᱚᱞᱮᱛᱮ, ᱟᱵᱷᱨᱟᱱ ᱨᱮᱭᱟᱜ ᱥᱟᱡᱟᱣᱱᱟᱛᱮ ᱟᱨ ᱱᱟᱱᱟ ᱦᱩᱱᱟᱹᱨ ᱨᱟᱥᱟ ᱪᱚᱰᱚᱨ ᱠᱟᱛᱮᱫ ᱟᱭᱟᱜ ᱠᱟᱵᱮᱞᱮ ᱥᱚᱫᱚᱨ ᱟᱠᱟᱫᱟ᱾ ᱟᱫᱚ ᱡᱚᱛᱚ ᱠᱷᱚᱱ ᱢᱩᱪᱟᱹᱫ ᱨᱮ ᱞᱟᱹᱭ ᱜᱟᱱᱚᱜᱼᱟ, ᱟᱭᱟᱜ ᱚᱱᱚᱬᱦᱮ ᱥᱟᱫᱷᱟᱱᱟ ᱫᱚ ᱮᱛᱚᱦᱚᱵ ᱞᱮᱱᱟ ᱥᱮᱫᱟᱭ ᱨᱮᱱ ᱚᱱᱚᱬᱦᱤᱭᱟᱹ ᱠᱚᱣᱟᱜ ᱩᱫᱩᱜ ᱰᱟᱦᱟᱨ ᱥᱚᱛᱚᱜ ᱠᱟᱛᱮᱫ ᱜᱮ᱾ ᱛᱚᱵᱮ ᱛᱟᱭᱚᱢ ᱫᱟᱨᱟᱢ ᱩᱱᱤ ᱫᱚ ᱱᱟᱦᱟᱜ ᱚᱱᱚᱬᱦᱮ ᱨᱮᱭᱟᱜ ᱰᱟᱦᱟᱨ ᱟᱯᱱᱟᱨ ᱠᱟᱛᱮᱫ ᱚᱱᱚᱬᱦᱮᱭ ᱜᱩᱛᱩ ᱜᱟᱞᱟᱝ ᱟᱠᱟᱫᱼᱟ᱾ ᱥᱟᱱᱛᱟᱲᱤ ᱚᱱᱚᱬᱦᱮ ᱥᱟᱶᱦᱮᱫ ᱦᱟᱨᱟᱵᱩᱨᱩ ᱨᱮ ᱟᱭᱟᱜ ᱧᱩᱛᱩᱢ ᱫᱚ ᱡᱟᱭᱡᱩᱜᱽ ᱫᱤᱥᱟᱹ ᱛᱟᱦᱮᱱᱟ᱾ ᱟᱸᱡᱚᱢ ᱠᱮᱫ ᱛᱟᱵᱚᱱᱟᱯᱮ ᱧᱩᱢ ᱩᱨᱩᱢ ᱚᱱᱚᱞᱤᱭᱟᱹ ᱴᱷᱟᱠᱩᱨ ᱯᱨᱚᱥᱟᱫᱽ ᱢᱩᱨᱢᱩ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱥᱚᱦᱨᱟᱭ ᱥᱟᱸᱫᱮᱥ ᱩᱢ ᱢᱟᱦᱟ᱾ ᱥᱟᱯᱲᱟᱣ ᱨᱮᱫᱚ ᱟᱱᱱᱟᱨᱟᱱᱤ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱡᱤᱣᱤ ᱡᱩᱰᱟᱹᱥᱤ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾